ᱥᱟᱱᱟᱢ ᱠᱚᱜᱮ ᱡᱚᱦᱟᱨ᱾ ᱤᱧ ᱱᱟᱨᱟᱭᱚᱬ ᱠᱤᱥᱠᱩ, ᱨᱟᱭᱨᱚᱝᱯᱩᱨ ᱡᱳᱱᱟᱞ ᱵᱷᱟᱭᱤᱥ ᱯᱨᱮᱥᱤᱰᱮᱱᱴ ᱥᱮᱸᱜᱮᱞ ᱴᱤ, ᱠᱩᱥᱱᱤ ᱵᱞᱚᱠ ᱥᱮᱸᱜᱮᱞ ᱯᱟᱨᱜᱟᱱᱟ᱾ ᱯᱩᱭᱞᱩ ᱨᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ, ᱢᱟᱰᱟᱢ ᱥᱩᱢᱤᱛᱨᱟ ᱢᱩᱨᱢᱩ, ᱡᱳᱛᱤ ᱢᱩᱨᱢᱩ, ᱛᱤᱞᱠᱟᱹ ᱢᱩᱨᱢᱩ, ᱮᱭᱟᱭ ᱜᱚᱴᱮᱡ ᱯᱚᱱᱚᱛ ᱟᱥᱟᱢ, ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ, ᱚᱨᱩᱱᱟᱪᱚᱞ ᱯᱨᱚᱫᱮᱥ, ᱛᱨᱤᱯᱩᱨᱟ, ᱵᱟᱦᱨᱮ ᱫᱤᱥᱚᱢ ᱱᱮᱯᱟᱞ, ᱵᱟᱝᱞᱟᱫᱮᱥ, ᱵᱷᱩᱴᱟᱱ, ᱟᱱᱰᱟᱢᱟᱱ, ᱫᱷᱟᱹᱨᱛᱤ ᱡᱟᱠᱟᱛ ᱥᱟᱱᱛᱟᱲ ᱥᱮᱸᱜᱮᱞ ᱥᱟᱶᱛᱟ ᱤᱧ ᱯᱟᱦᱴᱟ ᱥᱮᱫ ᱠᱷᱚᱱ ᱥᱟᱭ ᱥᱟᱭ ᱞᱟᱥᱟᱲᱦᱮᱫ ᱥᱮᱸᱜᱮᱞ ᱡᱚᱦᱟᱨ᱾ ᱛᱮᱦᱮᱧᱟᱜ ᱠᱟᱹᱢᱤ ᱦᱚᱨᱟ ᱨᱮᱫᱚ ᱨᱟᱭᱨᱚᱝᱯᱩᱨ ᱡᱳᱱ ᱥᱮ ᱨᱟᱭᱨᱚᱝᱯᱩᱨ ᱵᱞᱚᱠ ᱨᱮᱭᱟᱜ ᱱᱚᱣᱟᱜᱟ ᱟᱹᱛᱩ ᱠᱚᱞᱮᱡᱽ, ᱤᱧ ᱟᱨ ᱥᱟᱞᱠᱷᱩ ᱥᱚᱨᱮᱱ ᱴᱤ ᱚᱸᱰᱮ ᱵᱟᱡᱟᱨ ᱨᱮ ᱧᱟᱯᱟᱢ ᱠᱟᱛᱮᱫ ᱢᱤᱫᱴᱤᱡ ᱯᱚᱨᱤᱵᱟᱨ ᱞᱤᱧ ᱪᱟᱞᱟᱣᱮᱱᱟ ᱱᱚᱣᱟᱜᱟ ᱟᱹᱛᱩ ᱜᱮ᱾ ᱟᱫᱚ ᱚᱸᱰᱮ ᱫᱚ ᱢᱟᱹᱡᱷᱤ ᱥᱚᱨᱠᱟᱨ ᱨᱮ ᱡᱟᱦᱟᱸᱭ ᱵᱚᱞᱚ ᱟᱠᱟᱱᱟᱭ, ᱟᱫᱚ ᱩᱱᱤ ᱴᱷᱮᱱ ᱞᱤᱧ ᱪᱟᱞᱟᱣᱮᱱᱟ, ᱞᱤᱧ ᱠᱩᱞᱤᱭᱮ ᱠᱟᱱᱟ, ᱡᱚᱠᱷᱚᱱ ᱱᱚᱜᱼᱚᱭ ᱢᱟᱹᱡᱷᱤ ᱥᱚᱨᱠᱟᱨ ᱨᱮ ᱟᱢᱮᱢ ᱵᱚᱞᱚ ᱟᱠᱟᱱᱟ, 8 ᱵᱚᱸᱜᱟ ᱜᱟᱱ ᱦᱩᱭᱩᱜ ᱠᱟᱱᱟ, ᱟᱨ ᱪᱮᱫ ᱪᱮᱫ ᱠᱚ ᱚᱱᱟ ᱨᱮᱭᱟᱜ ᱞᱟᱵᱷ ᱯᱷᱟᱭᱫᱟ ᱠᱚ ᱢᱮᱱᱟᱜᱼᱟ, ᱟᱨ ᱪᱮᱫ ᱞᱮᱠᱟᱢ ᱵᱮᱱᱟᱣ ᱠᱮᱜᱼᱟ? ᱟᱫᱷᱟᱨ ᱠᱟᱨᱰ ᱮᱢ ᱦᱩᱭᱱᱟ ᱟᱨ ᱦᱟᱥᱟ ᱡᱚᱢᱤ ᱯᱟᱴᱟ ᱠᱚ ᱮᱢ ᱦᱩᱭᱱᱟ, ᱟᱨ ᱢᱤᱫᱴᱤᱡ ᱠᱟᱨᱰ ᱞᱮ ᱧᱟᱢ ᱟᱠᱟᱫᱼᱟ, ᱟᱨ ᱱᱚᱜᱼᱚᱭ 3000 ᱜᱟᱱ ᱯᱩᱭᱥᱟᱹ ᱞᱮ ᱮᱢ ᱟᱠᱟᱫᱼᱟ᱾ ᱟᱫᱚ ᱤᱱᱟᱹ ᱠᱷᱟᱱ ᱫᱚ ᱪᱮᱫ ᱪᱮᱫ ᱠᱚ ᱞᱟᱵᱷ ᱪᱮ ᱦᱟᱹᱱ ᱚᱱᱟ ᱨᱮᱭᱟᱜ ᱵᱮᱥ ᱵᱟᱹᱲᱤᱡ? ᱟᱫᱚ ᱢᱮᱱᱮᱜᱼᱟ, ᱵᱤᱡᱽᱞᱤ ᱯᱩᱭᱥᱟᱹ ᱮᱢ ᱵᱟᱭ ᱦᱩᱭᱩᱜᱼᱟ, ᱠᱷᱟᱡᱽᱱᱟ ᱦᱚᱸ ᱵᱟᱝ ᱮᱢ ᱦᱩᱭᱩᱜᱼᱟ, ᱟᱨ ᱵᱷᱳᱴ ᱦᱚᱸ ᱮᱢ ᱫᱚ ᱵᱟᱭ ᱦᱩᱭᱩᱜᱼᱟ, ᱟᱨ ᱪᱟᱹᱠᱨᱤ ᱵᱟᱹᱠᱨᱤ ᱠᱚᱦᱚᱸ ᱵᱟᱝᱟ᱾ ᱟᱨᱦᱚᱸ ᱱᱚᱣᱟ ᱦᱚᱸᱠᱚ ᱤᱭᱟᱹ ᱞᱮᱠᱟᱱᱟ, ᱡᱟᱦᱟᱸᱭ 5 ᱠᱤᱞᱳ ᱪᱟᱣᱞᱮ ᱧᱟᱢᱟ, ᱩᱱᱤ ᱫᱚ ᱱᱟᱦᱟᱜ 10 ᱠᱤᱞᱳ ᱧᱟᱢᱟᱭ, ᱡᱟᱦᱟᱸ 35 ᱠᱤᱞᱳ ᱧᱟᱢᱟ, ᱩᱱᱤ ᱫᱚ 70 ᱠᱤᱞᱳ ᱧᱟᱢᱟ, ᱟᱨ ᱵᱷᱚᱛᱟ ᱠᱚᱦᱚᱸ ᱯᱮ ᱧᱟᱢ ᱜᱮᱭᱟ᱾ ᱟᱫᱚ ᱟᱡᱟᱜ ᱢᱚᱪᱟ ᱠᱷᱚᱱ ᱱᱚᱜᱼᱚ ᱱᱚᱝᱠᱟ ᱱᱟᱦᱟᱜ ᱠᱚ ᱞᱟᱹᱭ ᱟᱠᱟᱣᱫᱮᱭᱟ᱾ ᱟᱫᱚ ᱱᱚᱣᱟ ᱠᱟᱨᱰ ᱨᱮ, ᱤᱱᱟᱹ ᱠᱷᱟᱱ ᱫᱚ ᱱᱚᱣᱟ ᱠᱟᱨᱰ ᱱᱚᱝᱠᱟᱭ ᱠᱟᱹᱢᱤᱭᱟ᱾ ᱦᱳᱭ, ᱢᱮᱱᱮᱜᱼᱟ, ᱟᱫᱚ ᱡᱩᱫᱤ ᱟᱯᱮ ᱵᱷᱳᱴ ᱵᱟᱯᱮ ᱮᱢᱟ, ᱵᱷᱳᱴ ᱵᱟᱯᱮ ᱮᱢᱟ ᱢᱟᱱᱮ ᱫᱚ ᱮᱴᱟᱜ ᱦᱚᱲ ᱠᱚ ᱮᱢ ᱜᱮᱭᱟ᱾ ᱟᱨ ᱵᱟᱠᱷᱟᱱ ᱫᱚ ᱵᱷᱳᱴ ᱵᱟᱵᱚ ᱮᱢᱟ, ᱤᱱᱟᱹᱠᱷᱟᱱ ᱣᱟᱨᱰ ᱢᱮᱢᱵᱚᱨ, ᱥᱚᱨᱯᱚᱧᱪ ᱠᱷᱚᱱ MLA, MP, ᱢᱚᱱᱛᱨᱤ, ᱢᱩᱠᱷᱭᱚᱢᱚᱱᱛᱨᱤ, ᱨᱟᱥᱴᱨᱚᱯᱚᱛᱤ, ᱯᱨᱚᱫᱷᱟᱱ ᱢᱚᱱᱛᱨᱤ ᱵᱟᱠᱚ ᱵᱮᱱᱟᱣᱟ᱾ ᱵᱟᱠᱚ ᱵᱮᱱᱟᱣ ᱞᱮᱱᱠᱷᱟᱱ ᱡᱚᱛᱚ ᱫᱩᱣᱟᱹᱨ ᱚᱱᱟ ᱥᱤᱧᱚᱜᱼᱟ᱾ ᱥᱤᱧᱚᱜᱼᱟ ᱢᱟᱱᱮ ᱡᱟᱦᱟᱸ ᱛᱤᱱᱟᱹᱜ ᱜᱟᱱ ᱡᱳᱡᱚᱱᱟ ᱦᱩᱭᱩᱜ ᱠᱟᱱᱟ, ᱰᱟᱠᱛᱚᱨ ᱠᱷᱟᱱᱟ, ᱥᱠᱩᱞ, ᱠᱚᱞᱮᱡᱽ, ᱛᱷᱟᱱᱟ, ᱠᱳᱨᱴ, ᱟᱨ ᱵᱚ ᱢᱮᱱ ᱠᱮᱭᱟ ᱯᱚᱧᱪᱟᱭᱮᱛ, ᱵᱞᱚᱠ, ᱛᱚᱦᱥᱤᱞ, ᱡᱚᱛᱚ ᱚᱱᱟ ᱥᱤᱧᱚᱜᱼᱟ᱾ ᱤᱱᱟᱹᱠᱷᱟᱱ ᱡᱚᱛᱚᱣᱟᱜ ᱡᱤᱱᱤᱥ ᱥᱤᱧᱚᱜ ᱠᱟᱱ ᱠᱷᱟᱱ, ᱤᱱᱟᱹᱠᱷᱟᱱ ᱢᱟ ᱪᱮᱫ ᱦᱚᱸ ᱵᱟᱵᱚ ᱧᱟᱢ ᱫᱟᱲᱮᱭᱟᱜᱼᱟ᱾ ᱤᱱᱟᱹᱠᱷᱟᱱ ᱢᱟᱹᱡᱷᱤ ᱥᱚᱨᱠᱟᱨ ᱪᱮᱫ ᱮ ᱮᱢ ᱫᱟᱲᱮᱭᱟᱜᱼᱟ? ᱵᱟᱝᱟ, ᱩᱱᱤ ᱫᱚ ᱪᱮᱫ ᱦᱚᱸ ᱵᱟᱭ ᱮᱢ ᱫᱟᱲᱮᱭᱟᱜᱼᱟ᱾ ᱩᱱᱤ ᱫᱚ ᱱᱟᱰᱮ ᱜᱮ ᱱᱟᱦᱟᱜ ᱯᱚᱨᱟᱢᱚᱨᱥᱚ᱾ ᱡᱩᱫᱤ ᱵᱷᱳᱴ ᱵᱟᱵᱚ ᱮᱢᱟ, ᱤᱱᱟᱹᱠᱷᱟᱱ ᱫᱚ ᱵᱷᱳᱴ ᱵᱟᱵᱚ ᱮᱢᱟ ᱢᱟᱱᱮ ᱫᱚ ᱚᱱᱟ ᱨᱮᱭᱟᱜ ᱚᱫᱷᱤᱠᱟᱨ ᱦᱚᱸ ᱟᱵᱚᱣᱟᱜ ᱫᱚ ᱵᱟᱭ ᱦᱩᱭᱩᱜ ᱫᱚᱨᱠᱟᱨ ᱠᱟᱱᱟ᱾ ᱠᱟᱹᱢᱤᱭᱟᱢ ᱢᱟᱱᱮ ᱫᱚ ᱠᱩᱲᱟᱹᱭ ᱢᱟ ᱵᱟᱹᱱᱩᱜ ᱜᱮᱭᱟ ᱥᱮ᱾ ᱟᱫᱚ ᱤᱱᱟᱹ ᱠᱷᱟᱱ ᱱᱚᱣᱟ ᱫᱚ ᱛᱤᱱᱟᱹᱜ ᱵᱮᱥᱟ ᱟᱨ ᱵᱟᱹᱲᱤᱡᱼᱟ, ᱵᱷᱟᱹᱜᱤ ᱞᱮᱠᱟ ᱩᱭᱦᱟᱹᱨ ᱢᱮᱥᱮ᱾ ᱡᱩᱫᱤ ᱠᱟᱹᱢᱤ ᱜᱮ ᱵᱟᱢ ᱠᱟᱹᱢᱤᱭᱟ ᱟᱨ ᱠᱩᱲᱟᱹᱭ ᱮᱢ ᱦᱟᱛᱟᱣᱟ, ᱱᱚᱣᱟ ᱴᱷᱤᱠ ᱡᱤᱱᱤᱥ ᱠᱟᱛᱷᱟ? ᱟᱫᱚ ᱱᱤᱱᱟᱹᱜ ᱢᱟ ᱟᱢᱮᱢ ᱵᱟᱰᱟᱭ ᱠᱮᱭᱟ, ᱟᱫᱚ ᱟᱢ ᱴᱷᱮᱱ ᱠᱷᱚᱱ ᱛᱩᱞᱟᱹᱥ ᱵᱟᱰᱟᱭ ᱧᱚᱜ ᱥᱟᱱᱟ ᱞᱤᱧ ᱠᱟᱱᱟ᱾ ᱟᱨᱦᱚᱸ ᱟᱹᱰᱤ ᱜᱟᱱ ᱜᱮ ᱱᱚᱝᱠᱟ ᱠᱚ ᱵᱚᱞᱚ ᱟᱠᱟᱱ ᱜᱮᱭᱟ, 2500, 3000 ᱪᱮ 5000 ᱫᱷᱟᱹᱨᱤᱡ ᱮᱢ ᱠᱟᱛᱮᱫ ᱠᱚ ᱵᱚᱞᱚᱱ ᱠᱟᱱᱟᱭ ᱢᱮᱱᱮᱫᱼᱟᱭ ᱱᱤᱛᱚᱜ ᱫᱚ᱾ ᱟᱨ ᱢᱤᱢᱤᱫᱴᱮᱱ ᱡᱟᱭᱜᱟ ᱠᱚᱨᱮ ᱫᱚ ᱠᱷᱚᱵᱚᱨ ᱠᱟᱜᱚᱡᱽ, ᱥᱳᱥᱟᱞ ᱢᱤᱰᱤᱭᱟ ᱠᱚᱨᱮ ᱦᱚᱸ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱵᱤᱨ ᱵᱟᱦᱟ ᱱᱤᱭᱩᱡᱽ ᱥᱮᱫ ᱠᱷᱚᱱ᱾ ᱮᱠᱫᱚᱢ ᱱᱚᱣᱟ ᱠᱟᱨᱰ ᱡᱩᱫᱤ ᱛᱟᱢ ᱛᱟᱦᱮᱸᱭᱮᱱᱟ, ᱯᱮᱴᱨᱳᱞ ᱴᱟᱝᱠᱤ ᱨᱮ ᱯᱷᱨᱤ ᱛᱮ ᱥᱩᱱᱩᱢᱮᱢ ᱫᱩᱞ ᱫᱟᱲᱮᱭᱟᱜᱼᱟ, ᱯᱩᱭᱥᱟᱹ ᱵᱟᱠᱚ ᱦᱟᱛᱟᱣᱟ᱾ ᱟᱨ ᱦᱚᱸᱠᱚ ᱠᱩᱞᱤᱭᱮᱫ ᱠᱚᱣᱟ, ᱢᱟᱱᱮ ᱱᱚᱣᱟ ᱨᱮᱫᱚ ᱦᱟᱱᱟ ᱵᱟᱥ ᱜᱟᱹᱰᱤ ᱨᱮ ᱡᱩᱫᱤᱢ ᱫᱮᱡᱚᱜ ᱟᱢ, ᱤᱱᱟᱹ ᱠᱷᱟᱱ ᱫᱚ ᱯᱩᱭᱥᱟᱹ ᱵᱟᱭ ᱞᱟᱜᱟᱜᱼᱟ, ᱱᱚᱣᱟ ᱠᱟᱨᱰ ᱛᱮᱜᱮᱢ ᱡᱟᱛᱨᱟ ᱫᱟᱲᱮᱭᱟᱜᱼᱟ᱾ ᱴᱨᱮᱱ ᱜᱟᱹᱰᱤ ᱨᱮᱦᱚᱸᱢ ᱫᱩᱲᱩᱵ ᱠᱷᱟᱱ ᱫᱚ ᱯᱩᱭᱥᱟᱹ ᱵᱟᱭ ᱞᱟᱜᱟᱜᱼᱟ, ᱱᱚᱣᱟ ᱠᱟᱨᱰ ᱛᱮᱜᱮᱢ ᱡᱟᱛᱨᱟ ᱫᱟᱲᱮᱭᱟᱜᱼᱟ᱾ ᱩᱰᱟᱹᱣ ᱜᱟᱹᱰᱤ ᱨᱮ ᱠᱷᱟᱱ ᱫᱚ, ᱤᱱᱟᱹ ᱠᱷᱟᱱ ᱩᱰᱟᱹᱣ ᱜᱟᱹᱰᱤ ᱨᱮᱫᱚ ᱦᱟᱯᱮ ᱞᱮ ᱠᱩᱞᱤ ᱠᱚᱣᱟ᱾ ᱟᱫᱚ ᱛᱤᱱᱟᱹᱜ ᱜᱟᱱ ᱵᱩᱫᱽᱫᱷᱤᱡᱤᱵᱤ ᱱᱚᱜᱼᱚ ᱱᱚᱝᱠᱟ ᱢᱟᱱᱮ ᱱᱟᱦᱟᱜ ᱢᱤᱴᱤᱝ ᱠᱚᱨᱮ ᱠᱚ ᱠᱩᱞᱤᱭᱮᱫ ᱠᱚ ᱠᱷᱟᱱ, ᱤᱱᱟᱹ ᱠᱷᱟᱱ ᱢᱟ ᱱᱚᱣᱟ ᱢᱟ ᱮᱲᱮ ᱮᱯᱲᱮ ᱨᱮᱭᱟᱜ ᱡᱤᱱᱤᱥ ᱢᱤᱢᱤᱫᱴᱮᱱ ᱡᱟᱭᱜᱟ ᱨᱮᱫᱚ ᱠᱚ ᱞᱟᱜᱟᱣ ᱦᱚᱪᱚᱜ ᱠᱟᱱᱟ᱾ ᱥᱳᱥᱟᱞ ᱢᱤᱰᱤᱭᱟ ᱨᱮ ᱱᱚᱣᱟ ᱡᱤᱱᱤᱥ ᱠᱚᱫᱚ ᱧᱮᱞᱚᱜᱚᱜ ᱠᱟᱱᱟ᱾ ᱟᱫᱚ ᱱᱚᱜᱼᱚ ᱱᱚᱝᱠᱟ ᱠᱚ ᱮᱲᱮ ᱦᱚᱪᱚ ᱟᱠᱟᱱᱟ ᱟᱹᱫᱤᱵᱟᱹᱥᱤ᱾ ᱡᱟᱦᱟᱸᱭ ᱡᱟᱦᱟᱱᱟᱜ ᱜᱮᱢ ᱢᱮᱛᱟᱭᱟ, ᱮᱲᱮ ᱦᱚᱪᱚ ᱦᱚᱨ ᱨᱮᱜᱮ ᱛᱟᱦᱮᱱᱟ᱾ ᱟᱫᱚᱞᱤᱧ ᱢᱮᱛᱟᱭ ᱠᱟᱱᱟ, ᱱᱚᱜᱼᱚ ᱱᱚᱝᱠᱟ ᱟᱞᱮ ᱦᱚᱸᱞᱮ ᱛᱩᱢᱟᱹᱞ ᱟᱠᱟᱫ, ᱟᱢ ᱴᱷᱮᱱ ᱠᱷᱚᱱ ᱵᱟᱰᱟᱭ ᱨᱮᱭᱟᱜ ᱟᱹᱞᱤᱧ ᱥᱟᱱᱟᱭᱮᱫ ᱞᱤᱧᱟ, ᱡᱟᱦᱟᱸ ᱛᱤᱱᱟᱹᱜ ᱞᱤᱧ ᱛᱩᱢᱟᱹᱞ ᱠᱮᱜᱼᱟ ᱟᱢᱮᱢ ᱞᱟᱹᱭ ᱠᱮᱭᱟ᱾ ᱟᱫᱚ ᱤᱱᱟᱹ ᱠᱷᱟᱱ ᱱᱚᱣᱟ ᱡᱟᱭᱜᱟ ᱨᱮᱜᱮ ᱱᱚᱜᱼᱚᱭ ᱯᱮᱥᱟ ᱯᱟᱹᱱᱰᱩ ᱦᱮᱢᱵᱨᱚᱢ ᱫᱷᱤᱨᱤ ᱵᱤᱫ ᱠᱟᱛᱮ ᱥᱩᱨ ᱨᱮᱜᱮ ᱦᱟᱱᱮ ᱱᱟᱦᱟᱜ ᱤᱭᱟᱹ ᱠᱚᱭ ᱵᱮᱱᱟᱣ ᱠᱮᱜᱼᱟ, ᱜᱚᱰᱟ ᱨᱮ ᱦᱟᱱᱮ ᱱᱟᱦᱟᱜ ᱯᱟᱹᱪᱨᱤ ᱠᱚᱦᱚᱸᱭ ᱵᱮᱱᱟᱣ ᱠᱮᱜᱼᱟ᱾ ᱵᱟᱵᱟ ᱨᱮᱭᱟᱜ ᱫᱷᱤᱨᱤ ᱵᱤᱫ ᱠᱟᱛᱮ ᱱᱚᱰᱮ ᱦᱚᱸ ᱵᱟᱭ ᱟᱠᱚᱴ ᱫᱟᱲᱮᱭᱟᱫᱟ᱾ ᱱᱚᱜᱼᱚᱭ ᱟᱯᱮ ᱴᱷᱮᱱ ᱨᱮᱭᱟᱜ ᱠᱟᱛᱷᱟ, ᱱᱚᱰᱮ ᱦᱚᱸᱛᱚ ᱦᱟᱱᱮ ᱢᱮᱱᱮ ᱦᱟᱱᱮ 60-70 ᱦᱟᱡᱟᱨ ᱞᱮ ᱮᱢᱟᱫ ᱫᱮᱭᱟ, ᱟᱨ ᱦᱟᱱᱮ ᱱᱟᱦᱟᱜ ᱮᱠᱫᱚᱢ ᱱᱚᱣᱟ ᱠᱚ ᱵᱟᱭ ᱵᱟᱧᱪᱟᱣ ᱫᱟᱲᱮᱭᱟᱫ ᱜᱮᱭᱟ, ᱫᱟᱹᱲ ᱯᱩᱪᱩᱡ ᱮᱱᱟᱭ᱾ ᱩᱱᱤ ᱫᱚᱭ ᱮᱲᱮ ᱠᱮᱫ ᱞᱮᱭᱟ ᱴᱷᱟᱹᱣᱠᱟᱹ᱾ ᱟᱫᱚ ᱩᱱᱤ ᱢᱟᱭ ᱮᱲᱮ ᱠᱮᱫ ᱯᱮᱭᱟ, ᱱᱤᱛᱚᱜ ᱯᱮᱥᱟ ᱫᱷᱤᱨᱤ ᱵᱤᱫ ᱛᱮ ᱯᱟᱹᱰᱩ ᱢᱟᱭ ᱮᱲᱮ ᱠᱮᱫ ᱯᱮᱭᱟ, ᱚᱱᱟ ᱢᱟᱯᱮ ᱴᱷᱤᱠᱟᱹ ᱫᱟᱲᱮᱭᱟᱜ ᱠᱟᱱ ᱜᱮᱭᱟ᱾ ᱱᱚᱣᱟ ᱨᱮᱭᱟᱜ ᱢᱚᱰᱮᱞ ᱦᱚᱸ, ᱱᱚᱣᱟ ᱡᱤᱱᱤᱥ ᱟᱯᱮ ᱯᱮ ᱴᱷᱤᱠᱟᱹᱭᱮᱭᱟ ᱪᱮ ᱵᱟᱝᱟ? ᱡᱮ ᱢᱟᱹᱡᱷᱤ ᱥᱚᱨᱠᱟᱨ, ᱢᱟᱹᱡᱷᱤ ᱥᱚᱨᱠᱟᱨ ᱢᱮᱱ ᱠᱟᱛᱮᱫ ᱟᱯᱮ ᱱᱚᱣᱟ ᱡᱤᱱᱤᱥ ᱡᱩᱫᱤ ᱱᱚᱝᱠᱟ ᱪᱟᱹᱞᱩᱜᱼᱟ, ᱤᱱᱟᱹ ᱠᱷᱟᱱ ᱫᱚ ᱱᱚᱣᱟ ᱫᱚ ᱮᱲᱮ ᱯᱮᱲᱮ ᱨᱮᱭᱟᱜ ᱠᱟᱛᱷᱟ ᱞᱮᱠᱟᱜᱮ᱾ ᱟᱫᱚ ᱩᱱᱤ ᱵᱤᱥᱛᱤ ᱫᱷᱟᱨᱟᱭ ᱵᱤᱪᱟᱹᱨ ᱠᱮᱫ ᱠᱷᱟᱱ, ᱦᱳᱭ, ᱱᱚᱣᱟ ᱦᱚᱸ ᱴᱷᱤᱠ ᱛᱟᱞᱢᱮᱞ ᱫᱚ ᱵᱟᱭ ᱪᱟᱹᱞᱩᱜ ᱠᱟᱱ ᱜᱮᱭᱟ᱾ ᱟᱨ ᱩᱱᱟᱹᱜ ᱟᱴ ᱵᱚᱸᱜᱟ ᱡᱚᱠᱷᱚᱱ ᱢᱮᱥᱟ ᱠᱟᱛᱮᱫ ᱟᱢ ᱢᱟ ᱦᱩᱱᱟᱹᱝ ᱜᱩᱨᱩ ᱞᱮᱠᱟᱢ ᱵᱮᱱᱟᱣ ᱠᱚᱜᱼᱟ, ᱟᱨ ᱱᱚᱜᱼᱚᱭ ᱪᱮᱫ ᱦᱚᱸ ᱴᱷᱟᱹᱣᱠᱟᱹ ᱥᱟᱺᱦᱤᱡ, ᱢᱟᱱᱮ, ᱱᱮᱜᱮᱴᱤᱵᱷ ᱯᱚᱡᱤᱴᱤᱵᱷ ᱵᱟᱢ ᱞᱟᱹᱭ ᱫᱟᱲᱮᱭᱟᱜ ᱠᱟᱱᱟ᱾ ᱟᱫᱚᱞᱤᱧ ᱵᱩᱡᱷᱟᱹᱣᱮ ᱠᱟᱱᱟ ᱡᱮ ᱦᱟᱱᱮ ᱯᱚᱛᱷᱚᱨ ᱜᱟᱹᱰᱤ ᱟᱱᱫᱳᱞᱚᱱ ᱠᱚᱨᱮ ᱡᱷᱟᱲᱠᱷᱚᱸᱰ ᱥᱮᱫ ᱨᱮᱭᱟᱜ ᱠᱟᱛᱷᱟ ᱠᱚ, ᱯᱮᱥᱟ ᱫᱷᱤᱨᱤ ᱠᱚ ᱟᱨ ᱱᱚᱣᱟ ᱠᱚᱫᱚ ᱢᱤᱫᱴᱤᱡ ᱮᱲᱮ ᱨᱮᱭᱟᱜ ᱫᱷᱟᱱᱫᱟ ᱠᱟᱱᱟ᱾ ᱟᱹᱫᱤᱵᱟᱹᱥᱤ ᱴᱷᱮᱱ ᱠᱷᱚᱱ ᱯᱩᱭᱥᱟᱹ ᱦᱟᱛᱟᱣ ᱠᱟᱛᱮᱫ ᱟᱠᱚ ᱠᱚ ᱢᱟᱹᱨᱩᱵ ᱡᱚᱝᱟ ᱟᱨ ᱡᱟᱦᱟᱸᱭᱮᱱ ᱜᱮᱠᱚ᱾ ᱟᱫᱚ ᱱᱚᱣᱟ ᱠᱷᱚᱱ ᱵᱟᱧᱪᱟᱣ ᱞᱟᱹᱜᱤᱫ ᱠᱷᱟᱱ ᱫᱚ ᱟᱞᱮ ᱢᱤᱫᱴᱤᱡ ᱦᱚᱨ ᱰᱟᱦᱟᱨ ᱞᱮ ᱟᱹᱜᱩ ᱟᱠᱟᱜᱼᱟ᱾ ᱟᱫᱚ ᱚᱱᱟ ᱫᱚ ᱵᱮᱥ ᱰᱟᱦᱟᱨ ᱟᱨ ᱵᱟᱹᱲᱤᱡ ᱵᱟᱨᱭᱟ ᱟᱞᱮ ᱞᱮ ᱛᱩᱞᱟᱹ ᱟᱠᱟᱫ, ᱚᱱᱟ ᱞᱮ ᱞᱟᱹᱭ ᱟᱯᱮᱭᱟ᱾ ᱟᱯᱮ ᱚᱠᱟ ᱦᱚᱨ ᱛᱮᱯᱮ ᱪᱟᱞᱟᱜᱼᱟ, ᱵᱟᱧᱪᱟᱣ ᱠᱷᱟᱱ ᱫᱚ ᱵᱟᱧᱪᱟᱣ ᱦᱚᱨ ᱛᱮᱯᱮ ᱦᱤᱡᱩᱜᱼᱟ, ᱟᱨ ᱜᱩᱡᱩᱜ ᱦᱚᱨ ᱠᱷᱟᱱ ᱟᱯᱮ ᱜᱩᱡᱩᱜ ᱜᱮᱭᱟ ᱯᱮ᱾ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱮᱭᱟᱭ ᱜᱚᱴᱮᱡ ᱯᱚᱱᱚᱛ ᱵᱟᱦᱨᱮ ᱫᱤᱥᱚᱢ ᱨᱮᱦᱚᱸ ᱪᱟᱹᱞᱩᱜ ᱠᱟᱱᱟ᱾ 1980 ᱠᱷᱚᱱ ᱱᱤᱛᱚᱜ ᱫᱷᱟᱹᱨᱤᱡ ᱪᱟᱹᱞᱩᱜ ᱠᱟᱱᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱢᱟᱱ ᱥᱚᱢᱢᱟᱱ, ᱤᱡᱽᱡᱚᱛ, ᱟᱵᱟᱫᱤ, ᱚᱞ ᱯᱟᱲᱦᱟᱣ, ᱪᱟᱥᱵᱟᱥ, ᱪᱟᱹᱠᱨᱤ ᱱᱚᱠᱨᱤ ᱵᱟᱧᱪᱟᱣ ᱛᱮ ᱦᱩᱭᱩᱜᱼᱟ᱾ ᱟᱫᱚ ᱱᱚᱣᱟ ᱠᱚ ᱵᱟᱧᱪᱟᱣ ᱞᱟᱹᱜᱤᱫ ᱠᱷᱟᱱ ᱫᱚ ᱥᱚᱢᱟᱡᱽ ᱦᱚᱸ ᱥᱩᱫᱷᱟᱹᱨ ᱛᱮᱜᱮ ᱦᱩᱭᱩᱜᱼᱟ᱾ ᱵᱟᱹᱲᱤᱡᱟᱜ ᱡᱤᱱᱤᱥ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱚᱥᱤᱠᱚᱛᱟ, ᱱᱚᱣᱟ ᱠᱚᱦᱚᱸ ᱚᱪᱚᱜ ᱛᱮᱜᱮ ᱦᱩᱭᱩᱜᱼᱟ᱾ ᱥᱚᱛᱤᱫᱟᱦᱚ ᱯᱨᱚᱛᱷᱟ ᱚᱪᱚᱜ ᱮᱱᱟ, ᱱᱚᱣᱟ ᱠᱚᱦᱚᱸ ᱟᱵᱚ ᱥᱚᱢᱟᱡᱽ ᱨᱮ ᱞᱟᱴᱷᱟ ᱟᱠᱟᱱᱟ᱾ ᱱᱚᱣᱟ ᱦᱚᱸ ᱛᱩᱞᱟᱹ ᱯᱟᱹᱭᱞᱟᱹ ᱠᱟᱛᱮ ᱚᱪᱚᱜ ᱛᱮᱜᱮ ᱦᱩᱭᱩᱜᱼᱟ᱾ ᱱᱚᱣᱟ ᱡᱩᱫᱤ ᱵᱟᱵᱚ ᱚᱪᱚᱜᱟ, ᱤᱱᱟᱹ ᱠᱷᱟᱱ ᱫᱚ ᱟᱵᱚ ᱢᱟᱨᱥᱟᱞ ᱦᱚᱨᱛᱮ ᱵᱟᱵᱚ ᱪᱟᱞᱟᱣ ᱫᱟᱲᱮᱭᱟᱜᱼᱟ᱾ ᱟᱫᱚ ᱥᱚᱢᱟᱡᱽ ᱥᱩᱫᱷᱟᱹᱨ ᱫᱚᱨᱠᱟᱨᱟ ᱟᱨ ᱦᱟᱥᱟ ᱵᱷᱟᱥᱟ ᱡᱟᱹᱛᱤ ᱫᱷᱚᱨᱚᱢ ᱨᱮᱭᱟᱜ ᱵᱤᱪᱟᱹᱨ ᱦᱩᱭᱩᱜ ᱫᱚᱨᱠᱟᱨᱟ᱾ ᱟᱹᱛᱩ ᱯᱤᱪᱷᱤ, ᱢᱟᱱᱮ ᱦᱤᱱᱫᱩ, ᱢᱩᱥᱚᱞᱢᱟᱱ, ᱠᱷᱨᱤᱥᱴᱤᱭᱟᱱ ᱫᱚ ᱟᱠᱚᱣᱟᱜ ᱫᱷᱚᱨᱚᱢ ᱜᱟᱲ ᱨᱮ ᱦᱟᱯᱛᱟ ᱯᱤᱪᱷᱤ ᱴᱟᱠᱟ ᱯᱩᱭᱥᱟᱹ ᱛᱮ ᱡᱟᱣᱨᱟᱭᱮᱫᱼᱟ ᱠᱚ, ᱫᱷᱚᱨᱚᱢ ᱧᱩᱛᱩᱢ ᱛᱮ ᱡᱩᱢᱤᱫ ᱠᱟᱛᱮ ᱥᱠᱩᱞ, ᱠᱚᱞᱮᱡᱽ, ᱥᱤᱠᱠᱷᱟ, ᱥᱟᱥᱛᱷᱚ, ᱨᱳᱡᱽᱜᱟᱨ, ᱵᱮᱯᱟᱨ ᱮᱢᱟᱱ ᱛᱮᱢᱟᱱ ᱠᱚ ᱪᱟᱹᱞᱩᱭᱟ᱾ 5 ᱥᱮᱨᱢᱟ ᱨᱮᱭᱟᱜ ᱨᱟᱡᱽᱱᱤᱛᱤ, ᱵᱷᱳᱴ ᱨᱮᱭᱟᱜ ᱜᱟᱞᱚᱪ ᱦᱚᱸᱠᱚ ᱡᱩᱢᱤᱫᱮᱜᱼᱟ᱾ ᱟᱫᱚ ᱱᱚᱜᱼᱚ ᱱᱚᱝᱠᱟ ᱟᱵᱚ ᱵᱚ ᱵᱮᱱᱟᱣ ᱟᱠᱟᱫᱼᱟ ᱨᱟᱡᱽᱱᱤᱛᱤ ᱨᱮᱭᱟᱜ ᱵᱷᱳᱴ ᱡᱩᱢᱤᱫ, ᱴᱟᱠᱟ ᱯᱩᱭᱥᱟᱹ ᱡᱩᱢᱤᱫ ᱠᱟᱛᱮ ᱦᱟᱭ ᱠᱳᱨᱴ, ᱥᱩᱯᱨᱤᱢ ᱠᱳᱨᱴ ᱨᱮ ᱞᱟᱹᱲᱦᱟᱹᱭ ᱨᱮᱭᱟᱜ, ᱟᱨ ᱦᱚᱲ ᱡᱩᱢᱤᱫ ᱠᱟᱛᱮ ᱨᱳᱰ ᱨᱟᱥᱛᱟ ᱨᱮᱵᱚ ᱮᱥᱮᱫᱟ, ᱢᱟᱱᱮ ᱫᱚ ᱟᱵᱚᱣᱟᱜ ᱚᱫᱷᱤᱠᱟᱨ ᱮᱴᱟᱜ ᱦᱚᱲ ᱠᱚ ᱧᱟᱢᱮᱜᱼᱟ, ᱟᱵᱚᱣᱟᱜ ᱪᱮᱫᱟᱜ ᱵᱟᱵᱚ ᱧᱟᱢᱟ? ᱧᱟᱢ ᱫᱟᱲᱮᱭᱟᱜᱼᱟ ᱵᱚᱱ᱾ ᱯᱮ ᱞᱮᱠᱟᱱᱟᱜ ᱡᱩᱢᱤᱫ ᱦᱚᱨᱛᱮ ᱥᱮᱸᱜᱮᱞ ᱚᱵᱷᱤᱡᱟᱱ ᱮ ᱡᱤᱛᱠᱟᱹᱨ ᱫᱟᱲᱮᱭᱟᱵᱚᱱᱟ᱾ ᱟᱫᱚ ᱩᱱᱤ ᱦᱚᱸ ᱱᱚᱣᱟ ᱡᱤᱱᱤᱥ ᱮ ᱵᱷᱟᱹᱜᱤ ᱞᱮᱠᱟᱭ ᱵᱩᱡᱷᱟᱹᱣᱮᱱ ᱜᱮᱭᱟᱭ, ᱟᱨᱮ ᱢᱮᱱᱮᱜᱼᱟ, ᱴᱷᱤᱠ ᱜᱮᱭᱟ, ᱱᱚᱣᱟ ᱡᱤᱱᱤᱥ ᱛᱮᱫᱚ ᱩᱱᱟᱹᱜ ᱡᱤᱱᱤᱥ ᱵᱟᱞᱮ ᱵᱟᱰᱟᱭ ᱟᱠᱟᱫᱼᱟ᱾ ᱟᱫᱚ ᱱᱚᱣᱟ ᱢᱟᱹᱡᱷᱤ ᱥᱚᱨᱠᱟᱨ ᱨᱮ ᱡᱟᱦᱟᱸ ᱤᱧ ᱵᱚᱞᱚ ᱟᱠᱟᱱᱟ, ᱩᱱᱟᱹᱜ ᱡᱤᱱᱤᱥ ᱢᱟ ᱵᱟᱹᱧ ᱵᱟᱰᱟᱭ ᱟᱠᱟᱫ ᱜᱮᱭᱟ, ᱟᱨ ᱠᱩᱥᱤ ᱫᱚ ᱵᱟᱹᱱᱩᱜᱼᱟ, ᱵᱚᱞᱚ ᱫᱚᱧ ᱵᱚᱞᱚ ᱟᱠᱟᱱ ᱜᱮᱭᱟ᱾ ᱟᱫᱚ ᱩᱱᱟᱹᱜ ᱤᱨᱟᱹᱞ ᱵᱚᱸᱜᱟ ᱯᱟᱨᱚᱢ ᱠᱟᱛᱮ ᱡᱩᱫᱤ ᱟᱢ ᱵᱟᱢ ᱴᱷᱤᱠᱟᱹ ᱫᱟᱲᱮᱭᱟᱜᱼᱟ ᱵᱮᱥ ᱟᱨ ᱵᱟᱹᱲᱤᱡ, ᱤᱱᱟᱹ ᱠᱷᱟᱱ ᱮᱲᱮ ᱮᱯᱲᱮ ᱥᱟᱞᱟᱜ ᱥᱚᱢᱟᱱ ᱦᱩᱭᱩᱜ ᱠᱟᱱᱟ ᱥᱮ᱾ ᱟᱫᱚᱭ ᱢᱮᱱᱮᱜᱼᱟ, ᱟᱵᱚᱣᱟᱜ ᱥᱚᱢᱟᱡᱽ ᱥᱩᱫᱷᱟᱹᱨ ᱛᱮᱜᱮ ᱦᱩᱭᱩᱜᱼᱟ᱾ ᱱᱩᱠᱩ ᱢᱟᱹᱡᱷᱤ, ᱢᱟᱱᱮ, ᱟᱹᱞᱤᱧ ᱞᱤᱧ ᱢᱮᱛᱟᱭ ᱠᱟᱱᱟ, ᱱᱚᱣᱟ ᱨᱮᱭᱟᱜ ᱫᱩᱥᱤ ᱫᱚ ᱦᱩᱭᱩᱜ ᱠᱟᱱᱟ ᱢᱟᱹᱡᱷᱤ, ᱡᱟᱦᱟᱸ ᱛᱮ ᱢᱟᱹᱡᱷᱤ ᱯᱟᱨᱜᱟᱱᱟ ᱢᱮᱱᱟᱜ ᱟᱠᱟᱫ ᱠᱚᱣᱟ, ᱱᱩᱠᱩ ᱥᱩᱫᱷᱟᱹᱨ ᱟᱨ ᱱᱩᱠᱩ ᱵᱚᱫᱚᱞ, ᱟᱨ ᱵᱟᱠᱷᱟᱱ ᱱᱩᱠᱩ ᱡᱩᱫᱤ ᱴᱷᱤᱠ ᱦᱚᱲ ᱵᱟᱵᱚ ᱵᱟᱪᱷᱚᱱ ᱠᱚᱣᱟ, ᱤᱱᱟᱹ ᱠᱷᱟᱱ ᱫᱚ ᱟᱹᱛᱩ ᱫᱤᱥᱚᱢ ᱫᱚ ᱱᱚᱜᱼᱚ ᱱᱚᱝᱠᱟ ᱦᱤᱨᱤᱡ ᱯᱟᱹᱥᱤᱨ ᱨᱮᱜᱮ ᱛᱟᱦᱮᱱᱟ, ᱡᱩᱢᱤᱫ ᱵᱟᱭ ᱫᱟᱲᱮᱭᱟᱜᱼᱟ ᱟᱨ ᱵᱮᱥᱟᱜ ᱡᱤᱱᱤᱥ ᱟᱪᱟᱨ ᱵᱤᱪᱟᱹᱨ ᱵᱟᱭ ᱦᱩᱭ ᱫᱟᱲᱮᱭᱟᱜᱼᱟ᱾ ᱟᱵᱚᱣᱟᱜ ᱥᱚᱢᱚᱥᱥᱟ ᱛᱟᱞᱟ ᱱᱚᱜᱼᱚᱭ ᱠᱟᱹᱨᱠᱷᱟᱱᱟ, ᱠᱷᱟᱫᱟᱱ, ᱰᱮᱢ, ᱨᱳᱰ, ᱵᱟᱡᱟᱨ ᱧᱩᱛᱩᱢ ᱛᱮᱠᱚ ᱞᱟᱜᱟᱭᱮᱫ ᱵᱚᱱᱟ, ᱟᱹᱰᱤ ᱞᱮᱠᱟᱱᱟᱜ ᱥᱚᱢᱚᱥᱥᱟ᱾ ᱟᱨ ᱱᱚᱜᱼᱚᱭ ᱱᱟᱦᱟᱜ ᱠᱩᱬᱵᱤ ᱠᱚᱣᱟᱜ ᱥᱚᱢᱚᱥᱥᱟ ᱠᱟᱛᱷᱟ ᱦᱚᱸ ᱱᱚᱰᱮ ᱵᱷᱟᱹᱜᱤ ᱥᱟᱺᱦᱤᱡ ᱜᱮ ᱜᱟᱯᱟᱞᱢᱟᱨᱟᱣ ᱵᱩᱴᱟᱹ ᱦᱩᱭᱮᱱ ᱜᱮᱭᱟ᱾ ᱤᱱᱟᱹ ᱠᱷᱟᱱ ᱫᱚᱵᱚ ᱢᱮᱱ ᱠᱮᱭᱟ, ᱢᱟᱹᱡᱷᱤ ᱵᱚᱫᱚᱞ ᱟᱹᱛᱩ ᱵᱟᱧᱪᱟᱣ, ᱦᱟᱺᱰᱤ ᱵᱚ ᱥᱟᱦᱟᱭᱟ, ᱥᱟᱶᱛᱟ ᱵᱚᱱ ᱞᱟᱦᱟᱭᱟ᱾ ᱟᱫᱚ ᱚᱱᱟ ᱵᱷᱤᱛᱨᱤ ᱠᱷᱚᱱ ᱟᱡ ᱮ ᱢᱮᱱ ᱠᱮᱭᱟ, ᱱᱚᱣᱟ ᱦᱟᱺᱰᱤ ᱨᱮᱭᱟᱜ ᱠᱟᱛᱷᱟ ᱫᱚ ᱡᱚᱛᱚ ᱠᱷᱚᱱ ᱢᱟᱨᱟᱝ ᱵᱟᱹᱲᱤᱡ ᱡᱤᱱᱤᱥ ᱠᱟᱱ ᱜᱮᱭᱟ᱾ ᱟᱫᱚᱞᱤᱧ ᱢᱮᱱ ᱠᱮᱭᱟ, ᱡᱚᱛᱚ ᱠᱷᱚᱱ ᱵᱟᱹᱲᱤᱡ ᱡᱤᱱᱤᱥ ᱠᱟᱛᱷᱟᱢ ᱢᱮᱱ ᱠᱮᱭᱟ, ᱤᱱᱟᱹ ᱠᱷᱟᱱ ᱫᱚ ᱱᱚᱣᱟ ᱟᱢᱮᱢ ᱴᱷᱤᱠᱟᱹ ᱟᱠᱟᱫ ᱜᱮᱭᱟ, ᱠᱤᱱᱛᱩ ᱜᱩᱞᱟᱢ ᱟᱠᱟᱱᱟ ᱵᱚᱱ᱾ ᱟᱫᱚ ᱥᱚᱢᱟᱡᱽ ᱨᱮᱭᱟᱜ ᱦᱟᱺᱰᱤ ᱢᱟ 7 ᱴᱩᱠᱩᱡ ᱢᱟ ᱫᱚᱦᱚ ᱦᱩᱭᱩᱜ ᱜᱮᱭᱟ᱾ ᱟᱫᱚ ᱥᱚᱢᱟᱡᱽ ᱨᱮ ᱚᱱᱟ ᱫᱚᱵᱚ ᱜᱩᱞᱟᱢ ᱟᱠᱟᱱ ᱛᱮ ᱚᱱᱟ ᱵᱚ ᱵᱟᱰᱟᱭ ᱟᱠᱟᱫ ᱜᱮᱭᱟ, ᱠᱤᱱᱛᱩ ᱦᱟᱺᱰᱤ ᱵᱟᱹᱲᱤᱡᱟ ᱢᱮᱱᱛᱮ ᱡᱚᱛᱚ ᱦᱚᱲ ᱢᱚᱪᱟ ᱠᱷᱚᱱ ᱵᱚ ᱢᱮᱱ ᱜᱮᱭᱟ, ᱠᱤᱱᱛᱩ ᱵᱟᱵᱚ ᱚᱪᱚᱜ ᱫᱟᱲᱮᱭᱟᱜ ᱠᱟᱱ ᱜᱮᱭᱟ᱾ ᱟᱫᱚᱭ ᱢᱮᱱᱟ, ᱦᱟᱺᱰᱤ ᱯᱟᱹᱣᱨᱟᱹ ᱠᱚᱫᱚ ᱤᱧ ᱫᱚ ᱵᱟᱹᱧ ᱧᱩᱭᱟ, ᱯᱟᱱ ᱜᱩᱴᱠᱟ ᱥᱚᱯᱚᱞ ᱮᱢᱟᱱ ᱛᱮᱢᱟᱱ ᱱᱤᱥᱟᱹ ᱡᱤᱱᱤᱥ ᱫᱚ ᱵᱟᱹᱧ ᱧᱩᱭᱟ, ᱟᱨ ᱱᱚᱣᱟ ᱡᱤᱱᱤᱥ ᱫᱚ ᱤᱧ ᱵᱟᱹᱧ ᱪᱟᱹᱞᱩᱭᱟ᱾ ᱟᱫᱚᱧ ᱢᱮᱛᱟᱭ ᱠᱟᱱᱟ, ᱱᱚᱝᱠᱟᱱᱟᱜ ᱡᱤᱱᱤᱥ ᱡᱩᱫᱤ ᱡᱟᱦᱟᱸᱭ ᱥᱩᱫᱷᱟᱹᱨ ᱫᱟᱲᱮᱭᱟᱜᱼᱟ, ᱩᱱᱤ ᱫᱚ ᱴᱷᱤᱠ ᱦᱚᱨᱛᱮ ᱦᱮᱡ ᱫᱟᱲᱮᱭᱟᱜᱼᱟ, ᱥᱮᱸᱜᱮᱞ ᱞᱮᱠᱟᱱᱟᱜ ᱴᱷᱤᱠ ᱦᱚᱨᱛᱮ ᱦᱮᱡ ᱫᱟᱲᱮᱭᱟᱜᱼᱟ᱾ ᱟᱫᱚ ᱩᱱᱤ ᱡᱟᱦᱟᱸ ᱱᱚᱣᱟ ᱥᱚᱢᱟᱡᱽ ᱥᱩᱫᱷᱟᱹᱨ ᱨᱮᱭᱟᱜ, ᱦᱟᱺᱰᱤ ᱨᱮᱭᱟᱜ ᱡᱟᱦᱟᱸ ᱵᱮᱵᱟᱹᱲᱤᱡ ᱡᱤᱱᱤᱥ, ᱚᱱᱟ ᱡᱤᱱᱤᱥ ᱫᱚ ᱟᱡ ᱢᱟᱱᱮ ᱵᱟᱹᱲᱤᱡ ᱢᱮᱱᱛᱮ ᱴᱷᱤᱠᱟᱹ ᱠᱮᱜᱼᱟ᱾ ᱟᱨ ᱚᱱᱟ ᱫᱚ ᱢᱟᱱᱮ ᱵᱤᱨᱳᱫᱷ ᱞᱮᱠᱟᱱᱟᱜ, ᱢᱟᱱᱮ ᱚᱱᱟ ᱚᱪᱚᱜ ᱨᱮᱭᱟᱜ ᱟᱡᱟᱜ ᱦᱚᱸ ᱢᱤᱫᱴᱤᱡ ᱢᱚᱛᱟᱢᱚᱛ ᱮ ᱮᱢ ᱠᱮᱜᱼᱟ᱾ ᱟᱨᱮ ᱢᱮᱱ ᱠᱮᱜᱼᱟ, ᱴᱷᱤᱠ ᱜᱮᱭᱟ, ᱱᱚᱣᱟ ᱠᱟᱹᱢᱤ ᱦᱚᱨᱟ ᱨᱮ ᱡᱩᱲᱟᱹᱭᱚᱜ ᱫᱚᱨᱠᱟᱨᱟ ᱟᱨ ᱦᱚᱲ ᱵᱩᱡᱷᱟᱹᱣ ᱫᱚᱨᱠᱟᱨᱟ, ᱛᱚᱵᱮ ᱮᱱᱟᱝ ᱵᱚ ᱵᱟᱧᱪᱟᱣ ᱫᱟᱲᱮᱭᱟᱜᱼᱟ᱾ ᱟᱫᱚ ᱛᱮᱦᱮᱧᱟᱜ ᱠᱟᱹᱢᱤ ᱦᱚᱨᱟ ᱱᱚᱣᱟ ᱱᱩᱣᱟᱹᱜᱟᱹ ᱟᱹᱛᱩ ᱨᱮ ᱟᱹᱰᱤ ᱵᱷᱟᱹᱜᱤ ᱜᱮ ᱟᱡᱟᱜ ᱚᱱᱟ ᱯᱚᱨᱤᱵᱟᱨ ᱨᱮ ᱟᱹᱞᱤᱧ ᱞᱤᱧ ᱢᱤᱫ ᱦᱚᱲ, ᱵᱟᱨ ᱦᱚᱲ, ᱯᱮ ᱦᱚᱲ ᱜᱟᱱ ᱠᱚ ᱫᱩᱲᱩᱵ ᱞᱮᱱᱟ, ᱞᱤᱧ ᱜᱟᱯᱟᱞᱢᱟᱨᱟᱣ ᱵᱤᱪᱟᱹᱨ ᱠᱮᱫ ᱠᱚᱣᱟ᱾ ᱟᱫᱚ ᱱᱚᱜᱼᱚᱭ ᱱᱚᱝᱠᱟ ᱟᱹᱛᱩ ᱫᱤᱥᱚᱢ ᱟᱹᱫᱤᱵᱟᱹᱥᱤ ᱥᱟᱱᱛᱟᱲ ᱥᱟᱶᱛᱟ ᱢᱟ ᱧᱩᱛᱟᱹᱛ ᱨᱮ ᱢᱮᱱᱟᱜᱼᱟ᱾ ᱟᱫᱚ ᱧᱩᱛᱟᱹᱛ ᱟᱠᱟᱫ ᱠᱚ ᱚᱠᱚᱭ? ᱟᱵᱚᱨᱮᱱ ᱢᱟᱹᱡᱷᱤ ᱯᱟᱨᱜᱟᱱᱟ ᱧᱩᱛᱩᱢ ᱡᱟᱦᱟᱸ ᱢᱮᱱᱟᱜ ᱠᱚᱣᱟ, ᱱᱩᱠᱩ ᱜᱮᱠᱚ ᱧᱩᱛᱟᱹᱛ ᱟᱠᱟᱫᱼᱟ᱾ ᱱᱚᱣᱟ ᱢᱟᱨᱥᱟᱞ ᱞᱟᱹᱜᱤᱫ ᱠᱷᱟᱱ ᱫᱚ ᱟᱹᱰᱤ ᱠᱮᱴᱮᱡ ᱥᱚᱝᱜᱷᱚᱨᱥᱚ ᱛᱮ ᱦᱩᱭᱩᱜᱼᱟ, ᱟᱹᱰᱤ ᱠᱮᱴᱮᱡ ᱵᱤᱪᱟᱹᱨ ᱛᱮ ᱦᱩᱭᱩᱜᱼᱟ᱾ ᱟᱫᱚ ᱱᱚᱣᱟ ᱡᱚᱠᱷᱚᱱ ᱵᱚ ᱞᱟᱹᱭᱟ ᱫᱤᱥᱚᱢ ᱛᱟᱞᱟᱨᱮ, ᱵᱩᱡᱷᱟᱹᱜ ᱠᱟᱱ ᱜᱮᱭᱟ ᱠᱚ, ᱢᱟᱱᱮ ᱠᱚ ᱵᱟᱧᱪᱟᱣ ᱥᱟᱱᱟᱭᱮᱫ ᱠᱚᱜᱮᱭᱟ᱾ ᱟᱫᱚ ᱟᱵᱚ ᱱᱚᱣᱟ ᱠᱟᱹᱢᱤ ᱦᱚᱨᱟ ᱨᱤᱦᱤᱴ ᱦᱩᱭᱩᱜ ᱫᱚᱨᱠᱟᱨ᱾ ᱟᱫᱚ ᱛᱮᱦᱮᱧᱟᱜ ᱠᱟᱹᱢᱤ ᱦᱚᱨᱟ ᱱᱤᱱᱟᱹᱜ ᱨᱮᱜᱮ ᱤᱧ ᱢᱩᱪᱟᱹᱫ ᱠᱮᱜᱼᱟ᱾ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ᱾ ᱤᱧ ᱵᱮᱝᱜᱚᱞ ᱯᱚᱱᱚᱛ ᱦᱩᱜᱽᱞᱤ ᱡᱮᱞᱟ ᱥᱟᱸᱠᱞᱤ ᱵᱞᱚᱠ ᱠᱚᱢᱤᱱᱤ ᱠᱟᱛᱮ ᱴᱨᱟᱭᱵᱟᱞ ᱮᱥᱳᱥᱤᱭᱮᱥᱚᱱ ᱨᱮᱱ ᱡᱳᱱᱟᱞ ᱦᱮᱰ ᱞᱮᱠᱟᱞᱤᱧ ᱠᱟᱹᱢᱤ ᱠᱟᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱠᱚ ᱟᱵᱚ ᱵᱚ ᱠᱟᱹᱢᱤ ᱠᱟᱱᱟ, ᱥᱟᱱᱟᱢ ᱜᱮᱵᱚ ᱧᱮᱞᱮᱫ ᱜᱮᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱛᱟᱞᱟᱛᱮ ᱟᱹᱰᱤ ᱨᱚᱠᱚᱢ ᱠᱟᱹᱢᱤ ᱦᱚᱨᱟ ᱦᱩᱭᱩᱜ ᱠᱟᱱᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱱᱤᱛ ᱦᱚᱸ ᱚᱱᱟ ᱠᱟᱹᱢᱤ ᱨᱮ ᱥᱚᱦᱚᱡᱳᱜᱤᱛᱟ ᱩᱱᱟᱹᱜ ᱰᱷᱮᱨ ᱵᱟᱠᱚ ᱮᱢ ᱮᱫᱟ᱾ ᱠᱟᱨᱚᱱ ᱦᱩᱭᱩᱜ ᱠᱟᱱᱟ, ᱟᱵᱚ ᱥᱚᱢᱟᱡᱽ ᱫᱚ ᱡᱟᱹᱯᱤᱫ ᱟᱠᱟᱫ ᱜᱮᱭᱟᱭ ᱱᱤᱛ᱾ ᱟᱵᱚ ᱥᱚᱢᱟᱡᱽ ᱡᱟᱜᱽᱨᱩᱠ ᱟᱹᱜᱩ ᱦᱩᱭᱩᱜᱼᱟ, ᱡᱟᱜᱟᱣ ᱦᱩᱭᱩᱜᱼᱟ᱾ ᱱᱤᱭᱟᱹ ᱠᱟᱹᱢᱤ ᱟᱵᱚ ᱵᱚ ᱠᱟᱹᱢᱤ ᱠᱟᱱᱟ᱾ ᱟᱨ ᱥᱟᱹᱨᱤ ᱠᱟᱛᱷᱟ ᱠᱟᱱᱟ, ᱱᱚᱣᱟ ᱠᱟᱹᱢᱤ ᱟᱹᱰᱤ ᱠᱚᱥᱴᱚ ᱨᱮᱦᱚᱸ, ᱢᱮᱱᱠᱷᱟᱱ ᱱᱚᱣᱟ ᱠᱟᱹᱢᱤ ᱥᱚᱢᱵᱷᱚᱵᱚᱜᱼᱟ, ᱱᱚᱣᱟ ᱦᱚᱸ ᱟᱵᱚ ᱵᱚᱱ ᱧᱮᱞᱮᱫ ᱜᱮᱭᱟ᱾ ᱠᱟᱨᱚᱱ ᱢᱤᱫᱴᱮᱱ ᱚᱠᱛᱚ ᱟᱹᱫᱤᱵᱟᱹᱥᱤ ᱥᱚᱢᱟᱡᱽ ᱫᱚ ᱱᱤᱭᱟᱹ ᱵᱤᱪᱟᱹᱨ ᱜᱮ ᱵᱟᱭ ᱫᱟᱲᱮ ᱞᱮᱫᱟᱭ ᱡᱮ ᱥᱟᱹᱨᱤᱜᱮ ᱥᱟᱱᱛᱟᱲ ᱥᱮ ᱟᱹᱫᱤᱵᱟᱹᱥᱤ ᱠᱚᱣᱟᱜ ᱢᱤᱫᱴᱮᱱ ᱫᱷᱚᱨᱚᱢ ᱠᱳᱰ ᱞᱟᱹᱠᱛᱤᱜᱼᱟ᱾ ᱱᱤᱛ ᱦᱚᱸ ᱚᱱᱟ ᱫᱷᱚᱨᱚᱢ ᱨᱮᱯᱮᱡ ᱨᱮᱜᱮ ᱢᱮᱱᱟᱜ ᱠᱚᱣᱟ ᱡᱮᱛᱮ ᱦᱚᱲ᱾ ᱫᱷᱚᱨᱚᱢ ᱱᱤᱭᱮ ᱠᱚ ᱚᱥᱟᱱᱛᱤᱭᱮᱫᱟ ᱟᱠᱚ ᱛᱟᱞᱟᱛᱮ᱾ ᱢᱮᱱᱠᱷᱟᱱ ᱱᱤᱭᱟᱹ ᱵᱟᱠᱚ ᱵᱩᱡᱷᱟᱹᱣ ᱮᱫᱟ ᱡᱮ ᱡᱟᱦᱟᱸ ᱵᱟᱝ ᱡᱟᱦᱟᱸ ᱫᱷᱚᱨᱚᱢ ᱡᱩᱫᱤ ᱵᱟᱵᱚ ᱚᱞᱟ, ᱡᱟᱦᱟᱸ ᱥᱚᱨᱠᱟᱨᱤ ᱵᱷᱟᱵᱮ ᱵᱟᱭ ᱧᱟᱢᱚᱜᱼᱟ, ᱛᱟᱦᱚᱞᱮ ᱟᱫᱚ ᱟᱨ ᱚᱱᱟ ᱠᱟᱨᱚᱱ ᱛᱮᱜᱮ ᱱᱤᱛ ᱦᱚᱸ ᱟᱹᱫᱤᱵᱟᱹᱥᱤ ᱥᱚᱢᱟᱡᱽ ᱫᱚ ᱥᱟᱹᱨᱤᱜᱮ ᱟᱹᱰᱤ ᱯᱚᱨᱤᱥᱛᱷᱤᱛᱤ ᱠᱷᱟᱨᱟᱯ ᱨᱮᱜᱮ ᱢᱮᱱᱟᱜᱼᱟ᱾ ᱟᱵᱚ ᱵᱚᱱ ᱧᱮᱞᱮᱫ ᱜᱮᱭᱟ ᱥᱟᱢᱟᱝ ᱨᱮ ᱠᱩᱲᱢᱤ ᱠᱚ, ᱪᱟᱨᱴᱮ ᱯᱚᱱᱚᱛ ᱨᱮᱱ ᱠᱩᱲᱢᱤ, ᱵᱤᱦᱟᱨ ᱨᱮᱱ ᱠᱩᱲᱢᱤ, ᱳᱭᱮᱥᱴ ᱵᱮᱝᱜᱚᱞ ᱨᱮᱱ ᱠᱩᱲᱢᱤ, ᱡᱷᱟᱲᱠᱷᱚᱸᱰ ᱨᱮᱱ ᱠᱩᱲᱢᱤ, ᱩᱲᱤᱥᱥᱟ ᱨᱮᱱ ᱠᱩᱲᱢᱤ, ᱡᱮᱛᱮ ᱠᱩᱲᱢᱤ ᱫᱚ ᱟᱠᱚ ᱠᱚ ᱧᱮᱞ ᱴᱷᱤᱠᱟᱹᱭᱮᱫᱟ ᱡᱮ ᱱᱩᱠᱩ ᱟᱹᱫᱤᱵᱟᱹᱥᱤ ᱚᱠᱟ ᱜᱮᱭᱟ ᱠᱚ᱾ ᱟᱨ ᱚᱱᱟ ᱥᱩᱡᱳᱜᱽ ᱦᱟᱛᱟᱣ ᱠᱟᱛᱮ ᱩᱱᱠᱩ ᱱᱤᱛᱚᱜ ST ᱫᱚᱨᱡᱟ ᱧᱟᱢ ᱞᱟᱹᱜᱤᱫ ᱟᱹᱰᱤ ᱨᱚᱠᱚᱢ ᱠᱚ ᱠᱟᱹᱢᱤ ᱠᱟᱫᱟ᱾ ᱱᱚᱜᱼᱚᱭ ᱠᱤᱪᱷᱩ ᱫᱤᱱ ᱯᱚᱨ ᱟᱠᱚᱣᱟᱜ ᱢᱤᱫᱴᱮᱱ ᱵᱷᱟᱨᱚᱛ ᱡᱟᱠᱟᱛ ᱢᱤᱫᱴᱮᱱ ᱟᱱᱫᱳᱞᱚᱱ ᱠᱚ ᱮᱦᱚᱵ ᱟᱠᱟᱫᱟ, ᱵᱚᱱᱫᱤ ᱠᱚ ᱫᱚᱦᱚ ᱟᱠᱟᱫᱟ᱾ ᱟᱫᱚ ᱱᱚᱰᱮ ᱪᱮᱫ ᱪᱤᱠᱟᱹᱜ ᱠᱟᱱᱟ? ᱡᱮᱛᱮ ᱠᱩᱲᱢᱤ ᱥᱚᱢᱟᱡᱽ ᱮᱠ ᱠᱚ ᱵᱤᱪᱟᱹᱨ ᱠᱟᱛᱮ ᱠᱚ ᱠᱟᱹᱢᱤ ᱠᱟᱱᱟ᱾ ᱵᱤᱵᱷᱤᱱᱱᱚ ᱯᱚᱞᱤᱴᱤᱠᱟᱞ ᱫᱚᱞ ᱨᱮ ᱵᱷᱟᱜᱽ ᱢᱮᱱᱟᱜ ᱠᱚᱣᱟ ᱠᱩᱲᱢᱤ ᱥᱚᱢᱟᱡᱽ, ᱢᱮᱱᱠᱷᱟᱱ ᱱᱚᱣᱟ ᱤᱥᱩ ᱨᱮ ᱟᱠᱚ ᱡᱮᱛᱮ ᱦᱚᱲ ᱜᱮ ᱮᱠᱡᱩᱴ ᱢᱮᱱᱟᱜ ᱠᱚᱣᱟ ᱡᱮ ᱟᱞᱮ ST ᱡᱟᱦᱟᱸ ᱞᱮᱠᱟ ᱛᱮᱞᱮ ᱦᱩᱭᱩᱜᱼᱟ, ᱚᱱᱟ ᱞᱮᱠᱟᱛᱮ ᱵᱷᱟᱨᱚᱛ ᱥᱚᱨᱠᱟᱨ ᱴᱷᱮᱱ ᱠᱚ ᱫᱟᱹᱵᱤ ᱠᱚ ᱫᱚᱦᱚᱭᱟ᱾ ᱟᱨ ᱩᱞᱴᱟᱹ ᱥᱟᱭᱤᱰ ᱨᱮ ᱡᱩᱫᱤ ᱵᱚᱱ ᱧᱮᱞᱟ, ᱥᱟᱱᱛᱟᱲ ᱥᱮ ᱟᱹᱫᱤᱵᱟᱹᱥᱤ ᱠᱚ ᱱᱤᱛ ᱦᱚᱸ ᱦᱟᱺᱰᱤ ᱯᱟᱸᱡᱟ ᱨᱮᱜᱮ ᱢᱮᱱᱟᱜ ᱠᱚᱣᱟ, ᱰᱟᱹᱱ ᱯᱟᱸᱡᱟ ᱨᱮᱜᱮ ᱢᱮᱱᱟᱜ ᱠᱚᱣᱟ᱾ ᱢᱟᱱᱮ ᱱᱤᱱᱟᱹᱜ ᱵᱚᱠᱟ ᱥᱚᱢᱟᱡᱽ, ᱱᱤᱱᱟᱹᱜ ᱵᱚᱠᱟ ᱦᱚᱲ, ᱢᱟᱱᱮ ᱱᱚᱣᱟ ᱫᱷᱟᱹᱨᱛᱤ ᱨᱮᱫᱚ ᱵᱟᱹᱱᱩᱜ ᱠᱚᱣᱟ᱾ ᱟᱵᱚ ᱜᱮ ᱯᱟᱥᱮ ᱢᱮᱱᱟᱜ ᱵᱚᱱᱟ᱾ ᱡᱮ ᱧᱮᱞ ᱮᱫᱟ ᱠᱚ ᱡᱮ ᱟᱵᱚᱣᱟᱜ ᱠᱚ ᱨᱮᱡ ᱦᱟᱛᱟᱣᱟ, ᱧᱮᱞᱮᱫ ᱜᱮᱭᱟ ᱠᱚ ᱡᱮ ᱟᱵᱚ ᱵᱚ ᱟᱫᱚᱜᱼᱟ, ᱧᱮᱞ ᱵᱩᱡᱷᱟᱹᱣ ᱫᱟᱠᱚ ᱡᱮ ᱟᱵᱚᱣᱟᱜ ᱚᱥᱛᱤᱛᱛᱚ ᱪᱟᱵᱟ ᱨᱮᱠᱚ ᱫᱚᱦᱚ ᱟᱠᱟᱫ᱾ ᱮᱱᱛᱮ ᱨᱮᱦᱚᱸ ᱟᱹᱫᱤᱵᱟᱹᱥᱤ ᱥᱚᱢᱟᱡᱽ ᱫᱚ ᱡᱟᱹᱯᱤᱫᱮᱫ ᱜᱮᱭᱟ᱾ ᱛᱮᱦᱮᱧ ᱢᱤᱫᱴᱮᱱ ᱥᱮᱛᱟᱜ ᱵᱮᱲᱟ ᱚᱱᱟ ᱚᱯᱷᱤᱥ ᱪᱟᱞᱟᱣ ᱞᱟᱦᱟ ᱴᱤᱵᱷᱤ ᱠᱷᱚᱵᱚᱨ ᱠᱚᱧ ᱧᱮᱞ ᱜᱮᱭᱟ᱾ ᱚᱸᱰᱮ ᱢᱤᱫᱴᱮᱱ ᱠᱷᱚᱵᱚᱨ ᱨᱟᱠᱟᱵ ᱮᱱᱟ, ᱡᱟᱦᱟᱸ ᱟᱹᱰᱤ ᱢᱟᱱᱮ ᱟᱜᱟᱢᱤ ᱯᱨᱚᱡᱚᱱᱢᱚ ᱟᱵᱚ ᱟᱹᱫᱤᱵᱟᱹᱥᱤ ᱥᱚᱢᱟᱡᱽ ᱫᱚᱵᱚ ᱟᱫᱚᱜ ᱠᱟᱱ ᱜᱮᱭᱟ, ᱱᱚᱣᱟ ᱠᱚᱥᱴᱚ᱾ ᱠᱟᱨᱚᱱ ᱫᱚ ᱟᱵᱚ ᱱᱚᱣᱟ ᱵᱷᱟᱨᱚᱛ ᱫᱤᱥᱚᱢ ᱨᱮ ᱱᱤᱛᱚᱜ ᱢᱤᱫᱴᱮᱱ, ᱢᱟᱱᱮ, ᱞᱟᱹᱭ ᱜᱟᱱᱚᱜᱼᱟ, ᱢᱤᱫᱴᱮᱱ ᱯᱚᱨᱤᱥᱛᱷᱤᱛᱤ ᱵᱮᱱᱟᱜ ᱠᱟᱱᱟ ᱫᱷᱤᱨᱮ ᱫᱷᱤᱨᱮ, ᱡᱮ ᱫᱷᱚᱨᱚᱢ ᱱᱤᱭᱮ ᱱᱚᱣᱟ ᱵᱷᱟᱨᱚᱛ ᱢᱤᱫᱴᱮᱱ ᱡᱟᱭᱜᱟ ᱦᱤᱡᱩᱜ ᱠᱟᱱᱟ᱾ ᱠᱟᱨᱚᱱ ᱱᱩᱭ ᱦᱤᱱᱫᱩ ᱥᱟᱥᱛᱨᱚ ᱨᱮᱱ ᱢᱤᱫᱴᱮᱱ, ᱢᱟᱱᱮ, ᱞᱟᱹᱭ ᱜᱟᱱᱚᱜᱼᱟ, ᱦᱤᱱᱫᱩ ᱨᱮᱱ ᱟᱹᱰᱤ ᱢᱟᱨᱟᱝ ᱫᱷᱚᱨᱚᱢ ᱜᱩᱨᱩ, ᱱᱩᱭ ᱢᱤᱫᱴᱮᱱ ᱟᱡᱽ ᱛᱟᱠ ᱛᱮ ᱡᱟᱦᱟᱸ ᱢᱤᱫᱴᱮᱱ ᱴᱤᱵᱷᱤ ᱪᱮᱱᱮᱞ ᱨᱮᱜᱮ ᱚᱱᱟᱭ ᱜᱷᱳᱥᱚᱱᱟᱭᱮᱫᱟᱭ ᱥᱮ ᱨᱚᱲ ᱮᱫᱟᱭ ᱡᱮ ᱱᱚᱣᱟ ᱥᱚᱝᱨᱚᱠᱷᱚᱱ ᱫᱚ ᱵᱟᱝ ᱴᱷᱤᱠ ᱜᱮᱭᱟ ᱢᱮᱱᱛᱮ᱾ ᱩᱱᱤ ᱥᱯᱚᱥᱴᱚᱭ ᱞᱟᱹᱭ ᱮᱫᱟᱭ, ᱩᱱᱤ ᱜᱩᱨᱩ ᱵᱟᱵᱟ, ᱡᱮ ᱱᱚᱣᱟ ᱥᱚᱝᱨᱚᱠᱷᱚᱱ ᱫᱚ ᱟᱫᱚ ᱵᱟᱝ ᱴᱷᱤᱠ, ᱫᱚᱦᱚ ᱴᱷᱤᱠ ᱵᱟᱹᱱᱩᱜᱼᱟ, ᱟᱨ ᱚᱱᱟ ᱥᱚᱝᱨᱚᱠᱷᱚᱱ ᱠᱷᱟᱹᱛᱤᱨ ᱛᱮ ᱱᱚᱣᱟ ᱵᱷᱟᱨᱚᱛ ᱫᱚ ᱵᱟᱭ ᱞᱟᱦᱟ ᱫᱟᱲᱮᱭᱟᱜ ᱠᱟᱱᱟ᱾ ᱟᱫᱚ ᱥᱚᱝᱨᱚᱠᱷᱚᱱ ᱡᱩᱫᱤ ᱪᱟᱵᱟᱜᱼᱟ, ᱟᱵᱚ ᱥᱚᱢᱟᱡᱽ ᱨᱮᱱ ᱱᱚᱠᱨᱤ ᱪᱟᱹᱠᱨᱤ ᱦᱚᱲ ᱡᱟᱦᱟᱸᱭ ᱱᱤᱛ ᱠᱚ ᱱᱚᱠᱨᱤ ᱪᱟᱹᱠᱨᱤᱭᱮᱫ ᱵᱚᱱᱟ, ᱱᱩᱠᱩ ᱵᱟᱠᱚ ᱩᱭᱦᱟᱹᱨ ᱮᱫᱟ ᱡᱮ ᱟᱵᱚ ᱯᱚᱨᱮᱨ ᱡᱮᱱᱟᱨᱮᱥᱚᱱ ᱡᱩᱫᱤ ᱥᱚᱝᱨᱚᱠᱷᱚᱱ ᱵᱟᱝ ᱛᱟᱦᱮᱱᱟ, ᱩᱱᱠᱩ ᱢᱟ ᱱᱚᱠᱨᱤ ᱪᱟᱹᱠᱨᱤ ᱜᱮ ᱵᱟᱠᱚ ᱧᱟᱢᱟ᱾ ᱟᱨ ᱫᱚ ᱦᱩᱭᱩᱜ ᱠᱟᱱᱟ, ᱡᱟᱦᱟᱸ ᱛᱤᱱᱟᱹᱜ ᱮᱢᱯᱤ ᱮᱢᱮᱞᱮ ᱠᱚ ᱨᱤᱡᱟᱨᱵᱷ ᱥᱤᱴ ᱠᱷᱚᱱ ᱠᱚ ᱫᱟᱲᱮᱭᱟᱜ ᱠᱟᱱᱟ, ᱱᱩᱠᱩ ᱛᱤᱥ ᱦᱚᱸ ᱮᱢᱯᱤ ᱮᱢᱮᱞᱮ ᱵᱟᱠᱚ ᱵᱮᱱᱟᱜᱼᱟ, ᱪᱟᱹᱠᱨᱤ ᱦᱚᱸ ᱵᱟᱠᱚ ᱧᱟᱢᱟ, ᱮᱢᱯᱤ ᱮᱢᱮᱞᱮ ᱦᱚᱸ ᱵᱟᱠᱚ ᱦᱩᱭᱩᱜᱼᱟ᱾ ᱟᱫᱚ ᱟᱵᱚ ᱫᱚ ᱟᱵᱚᱣᱟᱜ ᱱᱚᱣᱟ ᱢᱟᱹᱞᱤᱠ ᱡᱟᱭᱜᱟ ᱨᱮ ᱱᱚᱰᱮ ᱟᱵᱚ ᱫᱚ ᱠᱨᱤᱛᱚᱫᱟᱥ ᱞᱮᱠᱟ ᱵᱚ ᱛᱟᱦᱮᱱᱟ᱾ ᱱᱚᱣᱟ ᱫᱚ ᱥᱯᱚᱥᱴᱚᱜ ᱠᱟᱱᱟ᱾ ᱠᱟᱨᱚᱱ ᱱᱤᱛ ᱦᱚᱸ ᱡᱟᱦᱟᱸᱭ ᱦᱚᱸ ᱵᱟᱵᱚ ᱵᱩᱡᱷᱟᱹᱣ ᱫᱟ ᱱᱚᱣᱟ ᱡᱟᱭᱜᱟ, ᱡᱮ ᱟᱵᱚᱣᱟᱜ ᱥᱟᱨᱱᱟ ᱫᱷᱚᱨᱚᱢ ᱠᱳᱰ ᱞᱟᱹᱠᱛᱤᱜᱼᱟ ᱛᱤᱱᱟᱹᱜ ᱴᱟ, ᱡᱮ ᱟᱵᱚᱣᱟᱜ ᱡᱷᱟᱲᱠᱷᱚᱸᱰ ᱯᱚᱱᱚᱛ ᱟᱵᱚᱣᱟᱜ ᱵᱷᱟᱥᱟ ᱥᱚᱨᱠᱟᱨᱤ ᱢᱟᱱᱚᱛ ᱚᱨᱛᱷᱟᱛ 8 ᱥᱤᱰᱩᱞ ᱨᱮ ᱵᱟᱭ ᱥᱮᱞᱮᱫᱚᱜ ᱠᱷᱟᱱ ᱟᱜᱟᱢᱤ ᱯᱨᱚᱡᱚᱱᱢᱚᱣᱟᱜ ᱪᱮᱫ ᱦᱟᱞᱟᱛ ᱦᱩᱭᱩᱜᱼᱟ, ᱱᱚᱣᱟ ᱫᱚᱵᱚ ᱥᱮᱸᱜᱮᱞ ᱥᱮᱱᱟᱜ ᱫᱚᱵᱚ ᱧᱮᱞ ᱫᱟᱲᱮᱭᱟᱜ ᱠᱟᱱᱟ, ᱢᱮᱱᱠᱷᱟᱱ ᱵᱟᱹᱠᱤ ᱥᱟᱱᱛᱟᱲ ᱥᱮ ᱟᱹᱫᱤᱵᱟᱹᱥᱤ ᱫᱚ ᱵᱟᱠᱚ ᱧᱮᱞᱮᱫ ᱜᱮᱭᱟ᱾ ᱱᱤᱛ ᱦᱚᱸ ᱱᱤᱭᱟᱹ ᱱᱤᱱᱟᱹᱜ ᱵᱟᱹᱲᱤᱡ ᱯᱚᱨᱤᱥᱛᱷᱤᱛᱤ ᱨᱮᱦᱚᱸ ᱱᱤᱛᱚᱜ ᱱᱚᱜᱼᱚᱭ ᱠᱩᱲᱢᱤ ᱠᱚ ᱟᱱᱫᱳᱞᱚᱱ ᱪᱟᱞᱟᱜ ᱠᱟᱱᱟ ᱞᱟᱜᱟᱛᱟᱨ᱾ ᱱᱩᱠᱩ ᱦᱤᱱᱫᱩ ᱨᱮᱱ ᱟᱭᱢᱟ ᱢᱟᱨᱟᱝ ᱢᱟᱨᱟᱝ ᱡᱟᱦᱟᱸᱭ ᱫᱚ ᱞᱟᱹᱭ ᱜᱟᱱᱚᱜ ᱠᱚ ᱫᱷᱚᱨᱚᱢ ᱜᱩᱨᱩ, ᱱᱩᱠᱩ ᱠᱚ ᱨᱚᱲ ᱠᱚ ᱮᱦᱚᱵᱮᱫ ᱜᱮᱭᱟ ᱠᱮᱴᱮᱡ ᱧᱚᱜ ᱡᱮ ᱡᱮ ᱥᱚᱝᱨᱚᱠᱷᱚᱱ ᱪᱟᱵᱟ ᱦᱩᱭᱩᱜᱼᱟ, ᱥᱚᱝᱵᱤᱫᱷᱟᱱ ᱯᱚᱨᱤᱵᱚᱨᱛᱚᱱ ᱦᱩᱭᱩᱜᱼᱟ, ᱟᱹᱰᱤ ᱨᱚᱠᱚᱢ ᱠᱟᱛᱷᱟ ᱠᱚᱠᱚ ᱨᱚᱲ ᱮᱫᱟ᱾ ᱟᱫᱚ ᱱᱚᱰᱮ ᱪᱮᱫ ᱪᱤᱠᱟᱹᱜ ᱠᱟᱱᱟ? ᱟᱜᱟᱢᱤ ᱫᱤᱱ ᱫᱚ ᱱᱚᱝᱠᱟ ᱢᱤᱫᱴᱮᱱ ᱯᱚᱨᱤᱥᱛᱷᱤᱛᱤ ᱞᱮᱠᱟ ᱵᱷᱚᱭᱟᱵᱚᱦᱚ ᱢᱤᱫᱴᱮᱱ ᱨᱩᱯ ᱢᱤᱫᱴᱮᱱ ᱛᱮᱭᱟᱨᱚᱜ ᱠᱟᱱᱟ᱾ ᱡᱩᱫᱤ ᱠᱟᱛᱷᱟ ᱨᱮᱱᱟᱜ ᱤᱧ ᱞᱟᱹᱭᱫᱟ, ᱡᱩᱫᱤ ᱥᱚᱝᱨᱚᱠᱷᱚᱱ ᱪᱟᱵᱟᱜᱼᱟ, ᱡᱩᱫᱤ ᱟᱵᱚ ST SC ᱡᱩᱨᱩᱣᱟᱜ ᱡᱟᱦᱟᱸ ᱥᱚᱝᱨᱚᱠᱷᱚᱱ ᱠᱚ ᱪᱟᱵᱟᱜ ᱠᱷᱟᱱ, ᱡᱟᱦᱟᱸ ᱛᱤᱱᱟᱹᱜ ᱱᱚᱰᱮ MP MLA ᱦᱩᱭᱩᱜ, ᱱᱚᱠᱨᱤ ᱪᱟᱹᱠᱨᱤ ᱦᱩᱭᱩᱜ, ᱱᱩᱠᱩ ᱫᱚ ᱟᱫᱚ ᱵᱷᱚᱵᱤᱥᱥᱚᱛ ᱨᱮᱱ ᱜᱤᱫᱽᱨᱟᱹ ᱫᱚ ᱟᱥᱟ ᱵᱟᱹᱱᱩᱜ᱾ ᱠᱟᱨᱚᱱ ᱡᱮᱛᱮ ᱜᱮ ᱮᱴᱟᱜ ᱥᱚᱢᱟᱡᱽ ᱨᱮᱱ ᱦᱚᱲ ᱠᱚ ᱡᱟᱹᱥᱛᱤ ᱠᱚ ᱫᱟᱲᱮᱭᱟᱜᱼᱟ᱾ ᱠᱟᱨᱚᱱ ᱱᱚᱰᱮ ᱟᱵᱚ ᱵᱚ ᱧᱮᱞ ᱢᱟᱥᱮ, ᱡᱩᱫᱤ ᱡᱩᱰᱤᱥᱤᱭᱟᱨᱤ ᱰᱤᱯᱟᱨᱴᱢᱮᱱᱴ ᱨᱮᱵᱚ ᱧᱮᱞᱟ, ᱢᱤᱫᱴᱮᱱ ᱵᱟᱨᱭᱟ ST ᱦᱚᱸ ᱵᱟᱹᱱᱩᱜ ᱠᱚᱣᱟ ᱢᱟᱨᱟᱝ ᱯᱚᱫ ᱨᱮ᱾ ᱤᱧ ᱫᱚ ᱢᱟᱨᱟᱝ ᱯᱚᱫ ᱨᱮᱱᱟᱜ ᱠᱟᱛᱷᱟᱧ ᱞᱟᱹᱭᱫᱟ᱾ ᱚᱱᱠᱟᱜᱮ IAS officer ᱠᱚ, ᱮᱰᱢᱤᱱᱤᱥᱴᱨᱮᱥᱚᱱ ᱡᱟᱦᱟᱸ ᱠᱟᱹᱢᱤ ᱦᱩᱭᱩᱜ ᱜᱮᱭᱟ ᱥᱚᱨᱠᱟᱨᱤ ᱫᱚᱯᱛᱚᱨ ᱨᱮ, IAS, IPS officer ᱠᱚ, ᱱᱚᱰᱮ ST ᱨᱮᱱ ᱦᱚᱲ ᱜᱮ ᱥᱚᱝᱠᱷᱟ ᱨᱮ ᱩᱱᱟᱹᱜ ᱰᱷᱮᱨ ᱵᱟᱹᱱᱩᱜ ᱠᱚᱣᱟ᱾ ᱚᱱᱠᱟᱜᱮ ᱟᱨᱦᱚᱸ ᱡᱩᱫᱤ ᱢᱚᱱᱛᱨᱤᱛᱛᱚ ᱯᱚᱫ ᱠᱚᱦᱚᱸ ᱧᱮᱞᱚᱜᱼᱟ, ᱵᱷᱟᱨᱚᱛ ᱨᱮ ᱚᱠᱟ ᱦᱚᱸ ᱢᱤᱫᱴᱮᱱ ᱢᱟᱨᱟᱝ ᱯᱚᱫ ᱨᱮ ᱦᱚᱭᱛᱚ ᱟᱵᱚᱭᱤᱡ ᱢᱟᱱᱮ ᱢᱟᱱᱚᱛᱟᱱᱤ ᱫᱨᱚᱯᱚᱫᱤ ᱢᱮᱰᱟᱢ ᱢᱮᱱᱟᱭ, ᱨᱟᱥᱴᱨᱚᱯᱚᱛᱤ, ᱩᱱᱤ ᱫᱚ ᱢᱮᱱᱟᱭ ᱴᱷᱤᱠ ᱜᱮᱭᱟ, ᱢᱮᱱᱠᱷᱟᱱ ᱵᱟᱹᱠᱤ ᱡᱟᱦᱟᱸ ᱫᱚᱯᱛᱚᱨ ᱠᱚ ᱢᱮᱱᱟᱜᱼᱟ, MP MLA ᱠᱚ ᱵᱮᱱᱟᱣ ᱠᱟᱛᱮ ᱢᱚᱱᱛᱨᱤ ᱠᱚ, ᱚᱱᱟᱨᱮ ᱩᱱᱟᱹᱜ ᱰᱷᱮᱨ ᱵᱟᱹᱱᱩᱜ ᱠᱚᱣᱟ ᱟᱵᱚᱨᱮᱱ ST᱾ ᱚᱱᱠᱟᱜᱮ IAS officer ᱨᱮᱦᱚᱸ ᱵᱟᱹᱱᱩᱜ ᱠᱚᱣᱟ᱾ ᱱᱤᱛᱚᱜ ᱥᱚᱝᱨᱚᱠᱠᱷᱚᱱ ᱢᱮᱱᱟᱜ ᱛᱩᱞᱩᱡ ᱵᱟᱹᱱᱩᱜ ᱠᱚᱣᱟ᱾ ᱜᱟᱯᱟ ᱦᱤᱞᱳᱜ ᱱᱚᱣᱟ ᱥᱚᱝᱨᱚᱠᱠᱷᱚᱱ ᱡᱩᱫᱤ ᱪᱟᱵᱟᱜᱼᱟ, ᱟᱹᱫᱤᱵᱟᱹᱥᱤ ᱥᱚᱢᱟᱡᱽ ᱫᱚ ᱚᱠᱟ ᱨᱮᱵᱚ ᱪᱟᱞᱟᱜ ᱠᱟᱱᱟ, ᱱᱚᱣᱟ ᱵᱩᱡᱷᱟᱹᱣ ᱢᱮ᱾ ᱟᱫᱚ ᱱᱚᱜᱼᱚᱭ ᱡᱮ ᱱᱤᱱᱟᱹᱜ ᱯᱚᱨᱤᱥᱛᱷᱤᱛᱤ ᱠᱷᱟᱨᱟᱯ ᱨᱮᱦᱚᱸ ᱟᱹᱫᱤᱵᱟᱹᱥᱤ ᱥᱮ ᱥᱟᱱᱛᱟᱲ ᱫᱚ ᱠᱤᱱᱛᱩ ᱪᱟᱹᱯᱤ ᱜᱮ ᱛᱟᱦᱮᱸ ᱜᱮᱭᱟ᱾ ᱩᱱᱤ ᱫᱚ ᱢᱚᱱᱮᱭᱮᱫᱟᱭ ᱡᱮ ᱚᱠᱚᱭ ᱪᱚ ᱱᱟᱣᱟ ᱠᱟᱛᱮ ᱡᱟᱱᱟᱢ ᱠᱟᱛᱮ ᱦᱮᱡ ᱠᱟᱛᱮ ᱱᱚᱣᱟ ᱥᱚᱢᱟᱡᱽ ᱮ ᱵᱟᱧᱪᱟᱣᱟᱭ᱾ ᱱᱚᱣᱟ ᱫᱚ ᱥᱚᱢᱵᱷᱚᱵ ᱵᱟᱝ ᱠᱟᱱᱟ᱾ ᱟᱢᱟᱜ ᱥᱚᱢᱚᱥᱥᱟ ᱟᱢᱜᱮᱢ ᱵᱟᱧᱪᱟᱣᱟ, ᱟᱢᱜᱮᱢ ᱟᱱᱫᱳᱞᱚᱱᱟ, ᱟᱢᱜᱮᱢ ᱵᱟᱧᱪᱟᱣ ᱨᱩᱣᱟᱹᱲ ᱫᱟᱲᱮᱭᱟᱜᱼᱟ᱾ ᱚᱠᱚᱭ ᱦᱚᱸ ᱱᱚᱰᱮ ᱵᱟᱭ ᱦᱤᱡᱩᱜᱼᱟ᱾ ᱟᱫᱚ ᱱᱚᱝᱠᱟᱱ ᱯᱚᱨᱤᱥᱛᱷᱤᱛᱤ ᱨᱮ ᱥᱟᱹᱨᱤᱜᱮ ᱡᱮᱢᱚᱱ ᱠᱩᱲᱢᱤ ᱠᱚ ST ᱫᱚᱨᱡᱟ ᱞᱟᱹᱜᱤᱫ ᱠᱚ ᱞᱟᱹᱲᱦᱟᱹᱭᱫᱟ, ᱡᱮᱛᱮ ᱯᱚᱱᱚᱛ ᱨᱮᱱ ᱠᱩᱲᱢᱤ ᱠᱚ ᱢᱤᱫᱚᱜ ᱠᱟᱱᱟ, ᱟᱨ ᱟᱵᱚᱨᱮᱱ ᱱᱩᱠᱩ ᱡᱟᱞ ᱪᱮᱴᱚᱜ ᱥᱚᱝᱜᱚᱴᱷᱚᱱ ᱡᱟᱦᱟᱸ ᱛᱤᱱᱟᱹᱜ ᱢᱮᱱᱟᱜᱼᱟ, ᱱᱩᱠᱩ ᱱᱤᱛ ᱦᱚᱸ ᱵᱟᱠᱚ ᱵᱩᱡᱷᱟᱹᱣ ᱫᱟ ᱡᱮ ᱱᱩᱠᱩ ᱯᱷᱮᱠ ᱥᱚᱝᱜᱚᱴᱷᱚᱱ ᱵᱮᱨᱮᱫ ᱠᱟᱛᱮ ᱟᱠᱚ ᱥᱚᱢᱟᱡᱽ ᱠᱚ ᱜᱚᱡ ᱪᱟᱵᱟ ᱟᱠᱟᱫᱟ ᱟᱨ ᱜᱚᱡ ᱨᱮᱱᱟᱜ ᱯᱚᱨᱤᱥᱛᱷᱤᱛᱤ ᱨᱮᱠᱚ ᱟᱹᱜᱩ ᱟᱠᱟᱫᱟ᱾ ᱤᱧᱤᱧ ᱧᱮᱞ ᱧᱟᱢ ᱫᱟ, ᱟᱵᱚ ᱵᱚᱱ ᱧᱮᱞᱮᱫ ᱜᱮᱭᱟ ᱡᱮ ᱢᱤᱫᱴᱮᱱ ᱦᱚᱲ ᱦᱚᱸ ᱱᱤᱛᱚᱜ ᱱᱚᱣᱟ ᱠᱩᱲᱢᱤᱭᱟᱜ ᱡᱟᱦᱟᱸ ᱵᱤᱥᱚᱭ ᱵᱚᱥᱛᱩ ᱛᱮ ᱛᱟᱞᱟ ᱛᱟᱞᱟ ᱠᱟᱹᱴᱤᱡ ᱠᱚ ᱨᱟᱸᱜᱟᱣ ᱠᱚ ᱩᱫᱩᱜ ᱵᱟᱲᱟ ᱠᱮᱫ ᱜᱮᱭᱟ, ᱢᱮᱱᱠᱷᱟᱱ ᱚᱱᱟ ᱛᱮᱜᱮ ᱠᱚ ᱛᱷᱤᱨ ᱛᱷᱟᱨ ᱮᱱᱟ᱾ ᱱᱤᱛ ᱦᱚᱸ ᱠᱤᱱᱛᱩ ᱥᱳᱥᱟᱞ ᱢᱤᱰᱤᱭᱟ ᱨᱮ ᱩᱱᱟᱹᱜ ᱡᱳᱨᱟᱞᱳ ᱢᱤᱫᱴᱮᱱ, ᱢᱟᱱᱮ, ᱡᱩᱢᱤᱫ ᱫᱟᱲᱮ ᱵᱚ ᱵᱮᱱᱟᱣᱟ, ᱱᱚᱝᱠᱟᱱᱟᱜ ᱚᱠᱚᱭ ᱦᱚᱸ ᱯᱚᱫᱚᱠᱷᱮᱯ ᱵᱟᱭ ᱦᱟᱛᱟᱣ ᱫᱟ᱾ ᱱᱚᱜᱼᱚᱭ ᱵᱷᱟᱨᱚᱛ ᱡᱟᱠᱟᱛ ᱟᱹᱫᱤᱵᱟᱹᱥᱤᱭᱟᱜ ᱢᱤᱫᱴᱮᱱ ᱥᱚᱝᱜᱚᱴᱷᱚᱱ ᱠᱚ ᱞᱟᱹᱭ ᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱚᱠᱟᱭᱮᱱᱟ ᱠᱚ? ᱡᱟᱹᱯᱤᱫᱮᱫ ᱜᱮᱭᱟ ᱠᱚ᱾ ᱟᱥᱮᱠᱟ, ᱚᱞ ᱤᱱᱰᱤᱭᱟ ᱵᱮᱥᱤᱠ ᱨᱮ ᱢᱮᱱᱟᱜᱼᱟ ᱯᱟᱸᱪ ᱨᱟᱡᱽ ᱨᱮ, ᱵᱟᱝᱢᱟ ᱩᱱᱠᱩᱣᱟᱜ ᱦᱚᱸ ᱠᱟᱛᱷᱟ ᱫᱚ ᱵᱟᱹᱱᱩᱜ᱾ ᱦᱟᱺᱰᱤ ᱨᱮᱫᱚ ᱢᱮᱱᱟᱜᱼᱟ, ᱦᱟᱺᱰᱤ ᱵᱟᱧᱪᱟᱣ ᱞᱟᱹᱜᱤᱫ ᱫᱚᱢᱮ ᱥᱮᱛᱟᱜ ᱥᱤᱧ ᱧᱤᱫᱟᱹ ᱫᱚᱢᱮ ᱠᱚ ᱟᱵᱚᱭᱤᱡ ᱜᱚᱢᱠᱮᱭᱟᱜ ᱧᱩᱛᱩᱢ ᱛᱮᱠᱚ ᱥᱳᱥᱟᱞ ᱢᱤᱰᱤᱭᱟ ᱨᱮᱠᱚ ᱚᱞ ᱠᱮᱫᱟ᱾ ᱠᱤᱪᱷᱩ ᱠᱩᱲᱤ ᱦᱚᱯᱚᱱ ᱦᱚᱸᱠᱚ ᱮᱠᱫᱚᱢ ᱠᱚ ᱩᱰᱩᱝ ᱮᱱᱟ, ᱡᱟᱦᱟᱸᱭ ᱫᱚ ᱞᱟᱹᱭ ᱢᱟᱱᱮ ᱞᱟᱡᱟᱣ ᱤᱧ ᱵᱩᱡᱷᱟᱹᱣ ᱮᱫᱟ᱾ ᱢᱤᱫᱴᱮᱱ ᱵᱟᱨᱭᱟ ᱫᱚ ᱠᱩᱲᱤ ᱦᱚᱯᱚᱱ ᱦᱚᱸᱠᱚ ᱨᱚᱲ ᱠᱮᱫᱟ ᱱᱚᱣᱟ ᱦᱟᱺᱰᱤ ᱵᱟᱧᱪᱟᱣ ᱯᱚᱠᱠᱷᱮ᱾ ᱚᱠᱟ ᱩᱲᱤᱥᱥᱟ ᱨᱤᱱᱤᱡ ᱢᱤᱫᱴᱮᱱ ᱠᱩᱲᱤ, ᱩᱱᱤ ᱟᱭᱳ ᱦᱚᱲᱟᱜ ᱧᱩᱛᱩᱢ ᱵᱟᱹᱧ ᱞᱟᱹᱭ ᱫᱟᱲᱮᱭᱟᱜ ᱠᱟᱱᱟ ᱱᱤᱛ, ᱩᱱᱤ ᱢᱟᱨᱟᱝ ᱢᱟ ᱢᱟᱪᱮᱛ ᱠᱟᱱᱟᱭ ᱯᱟᱞᱮ, ᱩᱱᱤ ᱱᱚᱣᱟ ᱦᱟᱺᱰᱤ ᱯᱚᱠᱠᱷᱚ ᱨᱮ ᱨᱚᱲ ᱵᱟᱲᱟ ᱠᱮᱫᱟᱭ ᱥᱳᱥᱟᱞ ᱢᱤᱰᱤᱭᱟ ᱨᱮ᱾ ᱟᱫᱚ ᱩᱱᱤ ᱦᱚᱸ ᱱᱚᱜᱼᱚᱭ ᱡᱮ ᱠᱩᱲᱢᱤ ᱠᱚ ᱮᱥᱴᱤᱜᱼᱟ, ᱱᱚᱣᱟ ᱫᱚ ᱢᱮᱫ ᱛᱮ ᱵᱟᱭ ᱧᱮᱞ ᱧᱟᱢᱟ᱾ ᱟᱨ ᱱᱚᱣᱟ ᱦᱟᱺᱰᱤ ᱛᱮ ᱟᱡ ᱜᱤᱫᱽᱨᱟᱹ ᱥᱮ ᱟᱡᱨᱮᱱ ᱦᱚᱯᱚᱱ ᱠᱚᱠᱚ ᱚᱱᱟ ᱧᱩ ᱵᱩᱞ ᱠᱟᱛᱮ ᱠᱚ, ᱢᱟᱱᱮ, ᱠᱚ ᱜᱩᱡᱩᱜ ᱠᱟᱱᱟ, ᱚᱱᱟ ᱨᱮᱫᱚ ᱥᱟᱯᱳᱨᱴ ᱨᱮ ᱢᱮᱱᱟᱜ ᱵᱚᱱᱟ᱾ ᱩᱱᱠᱩᱣᱟᱜ ᱵᱚᱦᱚᱜ ᱨᱮᱫᱚ ᱪᱮᱫ ᱜᱩᱨᱤᱡ ᱢᱮᱱᱟᱜᱼᱟ ᱥᱮ ᱪᱮᱫ, ᱵᱟᱹᱧ ᱵᱩᱡᱷᱟᱹᱣ ᱮᱫᱟ᱾ ᱢᱟᱱᱮ, ᱟᱢ ᱢᱟ ᱥᱚᱢᱟᱡᱽ ᱵᱟᱝ ᱮᱢ ᱵᱟᱧᱪᱟᱣ ᱫᱟᱲᱮᱭᱟᱜᱼᱟ, ᱪᱮᱫᱟᱜ ᱫᱚ ᱥᱚᱢᱟᱡᱽ ᱮᱢ, ᱢᱟᱱᱮ, ᱜᱚᱡ ᱦᱚᱴᱚ ᱠᱟᱜ ᱠᱟᱱᱟ? ᱟᱢᱟᱜ ᱡᱩᱫᱤ ᱚᱱᱟ ᱵᱩᱫᱽᱫᱷᱤ ᱵᱤᱪᱟᱹᱨ ᱵᱟᱭ ᱛᱟᱦᱮᱱᱟ, ᱪᱮᱫᱟᱜ ᱫᱚ ᱱᱚᱣᱟᱢ ᱨᱚᱲ ᱜᱤᱰᱤ ᱠᱟᱜ ᱠᱟᱱᱟ? ᱚᱱᱠᱟᱜᱮ ᱟᱞᱮ ᱱᱚᱣᱟ ᱳᱭᱮᱥᱴ ᱵᱮᱝᱜᱚᱞ ᱨᱤᱱᱤᱡ ᱡᱟᱦᱟᱸᱭ ᱟᱥᱮᱠᱟ ᱨᱤᱱᱤᱡ, ᱵᱟᱝᱢᱟ ᱪᱮᱫ ᱛᱟᱭ ᱧᱩᱛᱩᱢ, ᱧᱩᱛᱩᱢ ᱦᱚᱸ, ᱩᱱᱤᱭᱟᱜ ᱧᱩᱛᱩᱢ ᱞᱟᱹᱭᱛᱮ ᱪᱮᱫ, ᱢᱟᱱᱮ, ᱚᱥᱚᱥᱛᱤᱧ ᱵᱩᱡᱷᱟᱹᱣ ᱠᱮᱫᱟ᱾ ᱥᱮᱠᱨᱮᱴᱟᱨᱤ ᱠᱟᱱᱟᱭ ᱯᱟᱞᱮ ᱟᱥᱮᱠᱟ ᱨᱤᱱᱤᱡ᱾ ᱟᱨ ᱚᱱᱟ ᱢᱤᱫᱴᱮᱱ ᱥᱚᱝᱜᱚᱴᱷᱚᱱ ᱠᱚ ᱵᱮᱨᱮᱫ ᱟᱠᱟᱫᱟ, 8-10ᱴᱤ ᱢᱤᱞᱮ, ᱚᱱᱟ ᱨᱤᱱᱤᱡ ᱪᱮᱭᱟᱨᱯᱟᱨᱥᱚᱱ ᱯᱟᱞᱮ ᱢᱮᱱᱟᱭᱟ᱾ ᱟᱫᱚ ᱱᱩᱠᱩ ᱠᱚ ᱚᱱᱟ ᱦᱟᱺᱰᱤ ᱯᱚᱠᱠᱷᱚ ᱨᱮᱜᱮ ᱢᱮᱱᱟᱜ ᱠᱚᱣᱟ᱾ ᱢᱮᱱᱠᱷᱟᱱ ᱱᱩᱠᱩ ᱫᱚ ᱚᱠᱟ ᱟᱫ ᱪᱟᱵᱟᱭᱮᱱᱟ ᱠᱚ? ᱠᱩᱲᱢᱤ ᱠᱚᱣᱟᱜ ᱱᱚᱣᱟ ST ᱡᱩᱨᱩ ᱦᱩᱭᱩᱜ ᱢᱟ, ᱚᱱᱟ ᱨᱮᱫᱚ ᱩᱱᱠᱩᱣᱟᱜ ᱫᱚ ᱵᱚᱦᱚᱜ ᱵᱟᱝ ᱠᱷᱟᱨᱟᱯᱚᱜ ᱠᱟᱱᱟ, ᱠᱤᱱᱛᱩ ᱦᱟᱺᱰᱤ ᱵᱟᱧᱪᱟᱣ ᱨᱮᱫᱚ ᱵᱚᱦᱚᱜ ᱠᱷᱟᱨᱟᱯᱚᱜ ᱠᱟᱱᱟ᱾ ᱛᱟᱦᱞᱮ ᱱᱩᱠᱩ ᱵᱷᱩᱛ ᱫᱚ ᱚᱠᱟᱨᱮ, ᱢᱟᱱᱮ ᱪᱮᱫ ᱮᱢ ᱢᱮᱛᱟ ᱠᱚᱣᱟ? ᱱᱩᱠᱩ ᱡᱚᱛᱚ ᱢᱟᱱᱮ ᱢᱤᱫ ᱯᱨᱚᱠᱟᱨ ᱞᱟᱹᱭ ᱜᱟᱱᱚᱜ ᱠᱚ ᱯᱩᱨᱟᱹ ᱯᱟᱜᱽᱞᱟ ᱦᱚᱲ ᱠᱟᱱᱟ᱾ ᱟᱵᱚ ᱥᱚᱢᱟᱡᱽ ᱫᱚᱠᱚ ᱪᱟᱵᱟᱭᱮᱫᱟ ᱱᱩᱠᱩ ᱜᱮ᱾ ᱥᱳᱥᱟᱞ ᱢᱤᱰᱤᱭᱟ ᱨᱮᱠᱚ ᱫᱚᱢᱮ ᱠᱚ ᱚᱞ ᱵᱤᱞ ᱠᱮᱫᱟ ᱟᱵᱚᱭᱤᱡ ᱜᱚᱢᱠᱮᱭᱟᱜ ᱧᱩᱛᱩᱢ ᱛᱮ, ᱡᱮ ᱦᱟᱺᱰᱤ ᱥᱚᱢᱟᱡᱽ ᱠᱷᱚᱱᱮ ᱪᱟᱵᱟᱭᱮᱫᱟ᱾ ᱟᱨᱮ, ᱟᱢᱟᱜ ᱥᱚᱢᱟᱡᱽ ᱜᱮ ᱵᱟᱭ ᱛᱟᱦᱮᱱ ᱠᱷᱟᱱ ᱟᱢ ᱫᱚ ᱚᱠᱟᱨᱮ ᱥᱚᱢᱟᱡᱽ ᱢᱮᱱᱛᱮ ᱟᱢᱟᱜ ᱫᱚᱭ ᱞᱟᱹᱭᱟ? ᱟᱢᱟᱜ ᱵᱷᱟᱥᱟ ᱟᱫᱚᱜ ᱠᱟᱱᱟ, ᱟᱢᱟᱜ ᱵᱷᱟᱥᱟ ᱟᱫᱚᱜ ᱠᱟᱱᱟ, ᱟᱢᱟᱜ ST ᱡᱩᱲᱩ ᱟᱫᱚᱜ ᱠᱟᱱᱟ, ᱡᱮᱛᱮ ᱜᱮᱛᱚ ᱟᱫᱚᱜ ᱠᱟᱱᱟ᱾ ᱟᱫᱚ ᱱᱤᱛᱚᱜ ᱦᱚᱸ ᱡᱩᱢᱤᱫ ᱨᱮᱱᱟᱜ ᱠᱚᱱᱥᱮᱯᱴ ᱜᱮ ᱵᱟᱹᱱᱩᱜᱼᱟ᱾ ᱚᱱᱟ ᱢᱤᱫᱴᱮᱱ ᱠᱤᱪᱷᱩ ᱥᱚᱝᱜᱚᱴᱷᱚᱱ ᱢᱤᱞᱤᱛᱚ ᱵᱷᱟᱵᱮ ᱤᱭᱩᱱᱟᱭᱴᱮᱰ ᱯᱷᱳᱨᱟᱢ ᱠᱚ ᱵᱮᱱᱟᱣ ᱟᱠᱟᱫᱟ᱾ ᱚᱸᱰᱮ ᱠᱤᱪᱷᱩ ᱚᱱᱟ ᱡᱟᱦᱟᱸ ᱫᱚ ᱯᱷᱮᱠ ST ᱱᱤᱭᱮ ᱠᱚ ᱞᱟᱹᱲᱦᱟᱹᱭᱮᱫᱟ, ᱩᱱᱠᱩᱣᱟᱜ ᱥᱚᱝᱜᱚᱴᱷᱚᱱ, ᱯᱷᱮᱠ ᱥᱚᱝᱜᱚᱴᱷᱚᱱ ᱠᱚᱠᱚ ᱵᱮᱨᱮᱫ ᱟᱠᱟᱫᱟ ᱠᱤᱪᱷᱩ᱾ ᱩᱱᱠᱩ ᱢᱟ ᱵᱤᱨᱟᱴ ᱠᱚ ᱵᱩᱡᱷᱟᱹᱣ ᱜᱮᱭᱟ, ᱡᱚᱛᱚ ᱱᱚᱠᱨᱤ ᱪᱟᱹᱠᱨᱤ ᱣᱟᱞᱟ ᱦᱚᱲ᱾ ᱩᱱᱠᱩ ᱢᱟ ᱱᱩᱠᱩ ᱥᱟᱶ ᱡᱩᱢᱤᱫ ᱠᱟᱛᱮ ᱱᱤᱛ ᱦᱚᱸ ᱢᱤᱫᱴᱮᱱ ᱠᱟᱹᱢᱤ ᱦᱚᱸ ᱵᱟᱠᱚ ᱥᱟᱢᱟᱝ ᱫᱟᱲᱮᱭᱟᱫᱟ, ᱢᱤᱫᱴᱮᱱ ᱮᱡᱮᱱᱰᱟ ᱦᱚᱸ ᱵᱟᱠᱚ ᱥᱟᱢᱟᱝ ᱠᱮᱫᱟ ᱡᱮ ᱱᱚᱣᱟᱛᱮ ᱥᱚᱢᱟᱡᱟᱜ ᱵᱮᱥ ᱠᱟᱹᱢᱤᱜᱼᱟ ᱥᱮ ᱵᱷᱟᱞᱮᱜᱼᱟ᱾ ᱵᱟᱠᱚ ᱞᱟᱹᱭ ᱫᱟᱲᱮᱭᱟᱫᱟ ᱡᱮ ᱥᱟᱹᱨᱤᱜᱮ ᱟᱵᱚ ᱥᱚᱢᱟᱡᱟᱜ ᱚᱠᱟ ᱮᱡᱮᱱᱰᱟ ᱥᱚᱴᱷᱤᱠ ᱢᱮᱱᱛᱮ ᱞᱟᱦᱟ ᱦᱩᱭᱩᱜ ᱛᱟᱵᱚᱱᱟ᱾ ᱱᱤᱛᱚᱜ ᱵᱟᱹᱱᱩᱜ ᱠᱚᱣᱟ᱾ ᱩᱱᱠᱩ ᱦᱚᱸ ᱵᱤᱵᱷᱤᱱᱱᱚ ᱵᱷᱟᱵᱮ ᱠᱚ ᱨᱚᱲ ᱜᱮᱭᱟ, ᱵᱟᱝᱢᱟ ᱯᱷᱮᱠ ST ᱞᱟᱹᱜᱤᱫ ᱠᱚ ᱞᱟᱹᱲᱦᱟᱹᱭᱫᱟ, ᱢᱮᱱᱠᱷᱟᱱ ᱦᱟᱞ ᱯᱷᱤᱞᱮ ᱡᱟᱦᱟᱸ ᱛᱤᱱᱟᱹᱜ ᱳᱭᱮᱥᱴ ᱵᱮᱝᱜᱚᱞ ᱨᱮ ᱵᱤᱵᱷᱤᱱᱱᱚ ᱢᱟᱱᱮ ᱥᱚᱨᱠᱟᱨᱤ ᱫᱚᱯᱛᱚᱨ ᱨᱮ ᱱᱤᱭᱳᱜ ᱦᱩᱭ ᱠᱟᱱᱟ, ᱚᱸᱰᱮ ᱡᱮᱛᱮ ᱯᱷᱮᱠ ST ᱟᱜ ᱠᱟᱹᱢᱤ ᱦᱩᱭ ᱠᱟᱱᱟ᱾ ᱟᱠᱚ ᱜᱮᱠᱚ ᱞᱟᱹᱭᱫᱟ, ᱱᱤᱛ ᱦᱚᱸᱠᱚ ᱞᱟᱹᱭᱫᱟ᱾ ᱟᱨ ᱢᱤᱫᱴᱮᱱ ᱦᱚᱸ ᱵᱟᱠᱚ ᱩᱫᱩᱜ ᱫᱟᱲᱮᱭᱟᱜ ᱵᱚᱱᱟ ᱡᱮ ᱱᱚᱣᱟ ᱠᱟᱹᱢᱤ ᱛᱟᱞᱟᱛᱮ, ᱟᱞᱮᱭᱟᱜ ᱯᱷᱮᱠ ST ᱞᱟᱹᱲᱦᱟᱹᱭ ᱛᱟᱞᱟᱛᱮ ᱱᱤᱱᱟᱹᱜ ᱦᱚᱲ ᱟᱞᱮ ᱵᱟᱞᱮ ᱵᱚᱞᱚ ᱦᱚᱪᱚ ᱟᱠᱟᱫ ᱠᱚᱣᱟ ᱥᱚᱨᱠᱟᱨᱤ ᱫᱚᱯᱛᱚᱨ᱾ ᱟᱠᱚ ᱜᱮᱠᱚ ᱦᱮᱡ ᱯᱚᱨ ᱠᱷᱚᱱ ᱟᱨᱚ ᱢᱟ ᱡᱟᱹᱥᱛᱤ ᱯᱷᱮᱠ ST ᱧᱮᱞᱚᱜ ᱠᱟᱱᱟ᱾ ᱱᱤᱱᱟᱹᱜ ᱫᱤᱱ ᱯᱷᱮᱠ ST ᱵᱟᱝ ᱛᱟᱦᱮᱸ ᱠᱟᱱᱟ ᱩᱱᱟᱹᱜ ᱰᱷᱮᱨ᱾ ᱟᱠᱚ ᱡᱮᱫᱤᱱ ᱠᱷᱚᱱ ᱥᱚᱝᱜᱚᱴᱷᱚᱱ ᱠᱚ ᱵᱮᱨᱮᱫ ᱟᱠᱟᱫᱟ, ᱩᱱ ᱫᱤᱱ ᱠᱷᱚᱱ ᱧᱮᱞ ᱧᱟᱢᱚᱜ ᱠᱟᱱᱟ ᱯᱷᱮᱠ ST ᱥᱚᱝᱠᱷᱟ ᱵᱟᱹᱲᱛᱤᱜ ᱠᱟᱱᱟ᱾ ᱟᱫᱚ ᱱᱚᱰᱮ ᱪᱮᱫ ᱵᱚ ᱞᱟᱹᱭᱟ? ᱛᱟᱨ ᱢᱟᱱᱮ ᱟᱯᱮ ᱥᱚᱝᱜᱚᱴᱷᱚᱱ ᱠᱷᱟᱹᱛᱤᱨ ᱛᱮᱜᱮ ᱯᱟᱞᱮ ᱵᱮᱥᱤᱜ ᱠᱟᱱᱟ᱾ ᱟᱫᱚ ᱱᱚᱣᱟ ᱢᱟᱱᱮ ᱯᱚᱨᱤᱥᱛᱷᱤᱛᱤ ᱠᱚ ᱵᱮᱱᱟᱣ ᱮᱫᱟ᱾ ᱠᱷᱚᱢᱚᱛᱟ ᱵᱟᱹᱱᱩᱜ ᱛᱟᱠᱚᱣᱟ᱾ ᱟᱹᱰᱤ ᱜᱟᱱ ᱜᱚᱝᱠᱮ ᱤᱧ ᱥᱟᱶ ᱯᱚᱨᱤᱪᱚᱭ ᱢᱮᱱᱟᱜᱼᱟ, ᱠᱚ ᱞᱟᱹᱭᱫᱟ ᱤᱧ ᱢᱟ ᱠᱳᱨᱴ ᱨᱤᱱᱤᱡ ᱦᱚᱲ᱾ ᱟᱫᱚ ᱞᱟᱦᱟᱛᱮ ᱡᱚᱠᱷᱚᱱ ᱠᱚ ᱡᱳᱜᱟᱡᱳᱜ ᱮᱫ ᱛᱟᱦᱮᱸᱫ, ᱟᱫᱚ ᱠᱚ ᱢᱮᱛᱟ ᱫᱤᱧᱟ ᱡᱮ ᱱᱚᱝᱠᱟ ᱠᱳᱨᱴ ᱨᱮᱵᱚᱱ ᱞᱟᱹᱲᱦᱟᱹᱭᱟ᱾ ᱟᱫᱚᱧ ᱢᱮᱛᱟᱜ ᱠᱚᱣᱟ, ᱫᱮᱠᱷᱳ ᱵᱷᱟᱭ, ᱠᱚᱭᱮᱠ ᱞᱟᱠᱷ ᱢᱟᱢᱞᱟ ᱱᱤᱛ ᱦᱚᱸ ᱠᱳᱨᱴ ᱨᱮ ᱯᱮᱱᱰᱤᱝ ᱢᱮᱱᱟᱜᱼᱟ ᱵᱚᱭᱦᱟ᱾ ᱟᱨ ᱟᱢᱟᱜ ᱚᱱᱟ ᱯᱷᱮᱠ ST ᱟᱜ ᱢᱟᱱᱮ ᱠᱳᱨᱴ ᱨᱮᱢ ᱞᱟᱹᱲᱦᱟᱹᱭ ᱠᱷᱟᱱ, ᱟᱢᱟᱜ ᱦᱚᱸ ᱚᱱᱟ ᱯᱮᱱᱰᱤᱝ ᱛᱤᱱᱟᱹᱜ ᱫᱤᱱ ᱛᱮ ᱰᱤᱥᱯᱳᱡᱟᱞᱚᱜᱼᱟ, ᱛᱤᱱᱟᱹᱜ ᱫᱤᱱ ᱛᱮ ᱪᱟᱵᱟᱜᱼᱟ ᱚᱱᱟ ᱢᱟᱢᱞᱟ, ᱟᱢ ᱦᱚᱸ ᱵᱟᱝ ᱮᱢ ᱞᱟᱹᱭ ᱫᱟᱲᱮᱭᱟᱜᱼᱟ᱾ ᱠᱟᱨᱚᱱ ᱤᱧ ᱢᱟ ᱚᱱᱟ ᱡᱟᱭᱜᱟ ᱨᱮ ᱢᱤᱱᱟᱹᱧᱟ, ᱚᱱᱟ ᱡᱟᱭᱜᱟᱧ ᱧᱮᱞ ᱠᱟᱫᱟ ᱵᱚᱭᱦᱟ᱾ ᱩᱱᱟᱹᱜ ᱥᱚᱦᱚᱡ ᱫᱚ ᱵᱟᱝ ᱠᱟᱱᱟ᱾ ᱮᱠᱢᱟᱛᱨᱚ ᱨᱟᱱ ᱫᱚ ᱦᱩᱭᱩᱜ ᱠᱟᱱᱟ ᱟᱢᱟᱜ ᱡᱩᱢᱤᱫ ᱫᱟᱲᱮ᱾ ᱛᱮᱦᱮᱧ ᱡᱮᱢᱚᱱ ᱵᱷᱟᱨᱚᱛ ᱨᱮ RSS ᱠᱚ ᱡᱩᱢᱤᱫ ᱠᱮᱫ ᱠᱚᱣᱟ ᱦᱤᱱᱫᱩ ᱵᱚᱭᱦᱟ, ᱚᱸᱰᱮ ᱡᱮᱛᱮ SC ᱦᱚᱸ OBC ᱦᱚᱸᱠᱚ ᱡᱩᱢᱤᱫ ᱠᱟᱛᱮ ᱟᱠᱚ SC ST ᱟᱜ ᱡᱩᱲᱩ ᱦᱚᱸᱠᱚ ᱡᱚᱢ ᱮᱫᱟ, ᱟᱨ ᱦᱤᱱᱫᱩ ᱦᱤᱱᱫᱩ ᱠᱟᱛᱮ ᱠᱚ ᱯᱟᱜᱽᱞᱟ ᱪᱟᱵᱟ ᱠᱮᱫ ᱠᱚᱣᱟ᱾ ᱵᱷᱟᱨᱚᱛ ᱨᱮ ᱡᱮᱛᱮ ᱨᱟᱡᱽᱡᱚ ᱨᱮᱜᱮ ᱞᱟᱦᱟ ᱛᱮᱠᱚ ᱛᱟᱦᱮᱸ ᱠᱟᱱᱟ BJP᱾ 2001 ᱠᱷᱚᱱ ᱟᱵᱚ ᱵᱚᱱ ᱧᱮᱞ ᱢᱟᱥᱮ, BJP ᱟᱜ ᱚᱥᱛᱤᱛᱛᱚ ᱞᱟᱦᱟᱛᱮ ᱵᱟᱝ ᱛᱟᱦᱮᱸ ᱠᱟᱱᱟ᱾ 2001 ᱯᱚᱨ ᱯᱚᱨ ᱠᱷᱚᱱ ᱜᱮ ᱚᱱᱟ ᱦᱤᱱᱫᱩ, ᱚᱱᱟ ᱠᱚᱱᱥᱮᱯᱴ ᱠᱚ ᱞᱟᱦᱟ ᱠᱮᱫᱟ RSS᱾ ᱟᱨ ᱵᱷᱟᱨᱚᱛ ᱨᱮ ᱯᱨᱟᱭ ᱢᱟᱱᱮ ᱡᱮᱛᱮ ᱨᱟᱡᱽᱡᱚ ᱨᱮᱜᱮ ᱦᱤᱱᱫᱩ ᱠᱚᱣᱟᱜ ᱚᱱᱟ ᱥᱚᱝᱜᱚᱴᱷᱚᱱ ᱠᱚ ᱵᱮᱨᱮᱫ ᱠᱮᱫᱟ ᱟᱨ BJP ᱠᱚ ᱵᱟᱹᱲᱛᱤᱭᱮᱱᱟ᱾ ᱟᱞᱮ ᱳᱭᱮᱥᱴ ᱵᱮᱝᱜᱚᱞ ᱨᱮ BJP ᱵᱟᱠᱚ ᱛᱟᱦᱮᱸ ᱠᱟᱱᱟ, ᱢᱤᱫᱴᱮᱱ ᱵᱟᱨᱭᱟ MLA ᱠᱚ ᱛᱟᱦᱮᱸ ᱠᱟᱱᱟ᱾ ᱪᱤᱠᱟᱹᱭᱮᱱᱟ ᱠᱚ? ᱵᱟᱹᱲᱛᱤᱭᱮᱱᱟ ᱠᱚ᱾ ᱚᱱᱟ ᱮᱡᱮᱱᱰᱟ ᱜᱮ ᱢᱤᱫ ᱠᱮᱫ ᱠᱚᱣᱟᱭ, ᱦᱤᱱᱫᱩ ᱨᱟᱥᱴᱨᱚ ᱵᱚ ᱵᱮᱱᱟᱣᱟ, ᱦᱤᱱᱫᱩ ᱵᱚ ᱡᱩᱢᱤᱫ ᱠᱚᱣᱟ᱾ ᱟᱫᱚ ᱟᱵᱚ ᱥᱟᱱᱛᱟᱲ ᱫᱚ ᱱᱚᱣᱟ ᱦᱚᱸᱯᱮ ᱞᱟᱹᱭ ᱫᱟᱲᱮ ᱠᱮᱭᱟ ᱛᱚ ᱡᱮ ᱥᱟᱱᱛᱟᱲ ᱵᱚ ᱡᱩᱢᱤᱫᱚᱜᱼᱟ, ᱱᱚᱣᱟ ᱥᱟᱱᱛᱟᱲ ᱠᱟᱛᱷᱟ ᱞᱟᱹᱭ ᱠᱟᱛᱮ ᱦᱚᱸᱛᱚ ᱠᱚ ᱡᱩᱢᱤᱫ ᱫᱟᱲᱮ ᱠᱚᱜᱼᱟ᱾ ᱟᱫᱚ ᱱᱚᱰᱮ ᱫᱚ ᱪᱤᱠᱟᱹᱭ ᱫᱟᱠᱚ ᱱᱩᱠᱩ ᱟᱥᱮᱠᱟ, ᱱᱩᱠᱩ ᱯᱷᱮᱠ ᱥᱚᱝᱜᱚᱴᱷᱚᱱ ᱠᱚ, ᱩᱱᱠᱩ ᱠᱚ ᱪᱤᱠᱟᱹᱭᱮᱫᱟ? ᱱᱩᱠᱩ ᱠᱚ ᱞᱟᱹᱭᱫᱟ ᱱᱩᱭ ᱫᱚ ᱢᱩᱨᱢᱩ ᱠᱟᱱᱟᱭ, ᱩᱱᱤ ᱟᱞᱟᱫᱟᱭ ᱛᱟᱦᱮᱱᱟᱭ, ᱱᱩᱭ ᱫᱚ ᱦᱮᱢᱵᱨᱚᱢ ᱠᱟᱱᱟᱭ, ᱩᱱᱤ ᱫᱚ ᱵᱟᱭ ᱵᱷᱟᱜᱮᱭᱟᱭ, ᱩᱱᱤ ᱫᱚ ᱥᱚᱨᱮᱱ ᱠᱟᱱᱟᱭ, ᱩᱱᱤ ᱫᱚ ᱵᱟᱵᱚ ᱢᱮᱥᱟᱭᱮᱭᱟ᱾ ᱱᱚᱝᱠᱟᱜ ᱠᱟᱱᱟ ᱵᱚᱥᱮ ᱵᱚᱭᱦᱟ᱾ ᱟᱨ ᱛᱤᱥ ᱵᱚ ᱡᱩᱢᱤᱫᱚᱜᱼᱟ? ᱱᱩᱭ ᱟᱥᱮᱠᱟ ᱨᱤᱱᱤᱡ ᱩᱱᱤ ᱦᱟᱲᱟᱢ ᱪᱟᱵᱟᱭᱮᱱᱟ, ᱜᱟᱯᱟ ᱦᱤᱞᱳᱜ ᱦᱚᱭᱛᱳ ᱦᱟᱱᱟ ᱯᱩᱲᱤ ᱦᱚᱸ ᱥᱮᱱᱚᱜᱼᱟᱭ᱾ ᱱᱩᱭ ᱦᱚᱸ ᱱᱤᱛ ᱦᱚᱸ ᱵᱟᱭ ᱞᱟᱹᱭ ᱫᱟᱲᱮᱭᱟᱫᱟ ᱱᱚᱣᱟ ᱠᱟᱛᱷᱟ᱾ ᱵᱟᱝᱢᱟ ᱟᱥᱮᱠᱟ ᱥᱚᱝᱜᱚᱴᱷᱚᱱ ᱨᱤᱱᱤᱡ ᱢᱟᱨᱟᱝ ᱢᱤᱫᱴᱮᱱ ᱞᱤᱰᱟᱨ ᱠᱟᱱᱟ᱾ ᱞᱟᱡᱟᱣ ᱵᱟᱹᱱᱩᱜ ᱛᱟᱭᱟ ᱱᱚᱝᱠᱟᱱ ᱦᱚᱲ᱾ ᱡᱮ ᱟᱢ ᱢᱟ ᱥᱚᱢᱟᱡᱟᱜ ᱫᱷᱩᱛᱤ ᱠᱟᱛᱮᱢ ᱪᱟᱞᱟᱜ ᱠᱟᱱ ᱫᱚ᱾ ᱢᱤᱫ ᱫᱷᱟᱨᱮ ᱫᱚᱢ ᱞᱟᱹᱭᱫᱟ ᱟᱞᱮ ᱥᱟᱹᱨᱤᱭᱟᱞᱟ ᱦᱚᱲ ᱠᱟᱱᱟᱞᱮ, ᱥᱟᱹᱨᱤ ᱞᱮ ᱨᱚᱲᱟ, ᱥᱟᱹᱨᱤ ᱠᱟᱛᱷᱟ ᱟᱞᱮᱭᱟᱜ ᱵᱤᱪᱟᱹᱨ ᱠᱟᱱᱟ᱾ ᱟᱫᱚ ᱥᱟᱹᱨᱤ ᱥᱟᱹᱨᱤ ᱛᱮ ᱛᱚ ᱡᱮᱛᱮ ᱮᱲᱮ ᱠᱟᱛᱷᱟ ᱯᱮ ᱞᱟᱹᱭ ᱠᱟᱛᱮ ᱯᱮ ᱫᱚᱦᱚ ᱠᱟᱫᱟ᱾ ᱱᱤᱛ ᱦᱚᱸᱛᱚ ᱟᱯᱮ ᱵᱟᱯᱮ ᱵᱤᱪᱟᱹᱨ ᱫᱟᱲᱮᱭᱟᱫᱟ ᱡᱮ ᱚᱠᱟ ᱮᱡᱮᱱᱰᱟ ᱥᱟᱢᱟᱝ ᱠᱟᱛᱮ ᱵᱚ ᱡᱩᱢᱤᱫᱚᱜᱼᱟ᱾ ᱚᱱᱛᱚᱛᱚ ᱯᱚᱠᱠᱷᱮ ᱚᱱᱛᱚᱛᱚ ᱢᱤᱫᱴᱮᱱ ᱮᱡᱮᱱᱰᱟ ᱯᱮ ᱥᱟᱢᱟᱝ ᱢᱟ, ᱡᱟᱦᱟᱸᱛᱮ ᱥᱟᱱᱛᱟᱲ ᱟᱹᱫᱤᱵᱟᱹᱥᱤ ᱵᱚ ᱡᱩᱢᱤᱫ ᱫᱟᱲᱮᱭᱟᱠᱚᱣᱟ᱾ ᱟᱯᱮ ᱢᱟ ᱵᱤᱵᱷᱤᱱᱱᱚ ᱨᱟᱡᱽᱱᱳᱭᱛᱤᱠ ᱫᱚᱞ ᱨᱮᱱ ᱪᱟᱢᱪᱟᱜᱤᱨᱤ ᱠᱟᱫᱟ ᱯᱮ, ᱱᱤᱛ ᱦᱚᱸᱯᱮ ᱠᱟᱹᱢᱤᱭᱮᱫ ᱜᱮᱭᱟ᱾ ᱚᱱᱟ ᱵᱚᱛᱚᱨ ᱢᱮᱱᱟᱜ ᱛᱟᱯᱮᱭᱟ ᱛᱚ, ᱥᱟᱦᱚᱥ ᱵᱟᱹᱱᱩᱜ ᱛᱟᱯᱮᱭᱟ᱾ ᱢᱤᱫ ᱫᱤᱱ ᱦᱚᱸ ᱢᱤᱫᱴᱮᱱ ᱢᱟᱨᱟᱝ ᱨᱮᱞᱤ ᱵᱟᱯᱮ ᱩᱫᱩᱜ ᱫᱟᱲᱮᱭᱟᱜᱼᱟ, ᱢᱤᱫ ᱫᱤᱱ ᱦᱚᱸ ᱨᱮᱞ ᱨᱳᱠᱳ ᱵᱟᱯᱮ ᱫᱟᱲᱮᱭᱟᱜᱼᱟ᱾ ᱩᱠᱩᱨ ᱢᱟᱠᱥᱮ ᱠᱚ ᱞᱟᱹᱭ ᱢᱟ, ᱱᱩᱠᱩ ᱟᱥᱮᱠᱟ ᱢᱤᱫ ᱫᱤᱱ ᱞᱟᱹᱜᱤᱫ ᱨᱮᱞ ᱨᱳᱠᱳ ᱠᱚ ᱪᱟᱞᱟᱣ ᱠᱟᱱᱟ? ᱵᱟᱠᱚ ᱪᱟᱞᱟᱣ᱾ ᱱᱩᱠᱩ ᱢᱟᱹᱡᱷᱤ ᱯᱟᱨᱜᱟᱱᱟ ᱢᱚᱦᱚᱞ ᱦᱚᱸ ᱠᱩᱞᱤ ᱠᱚᱯᱮ ᱥᱮ, ᱢᱤᱫᱴᱮᱱ ᱵᱷᱟᱜᱮ ᱢᱤᱫᱴᱮᱱ ᱠᱟᱹᱢᱤ ᱠᱷᱟᱹᱛᱤᱨ ᱛᱮᱠᱚ ᱱᱚᱝᱠᱟ ᱠᱚ ᱠᱟᱹᱢᱤ ᱠᱟᱫᱟ, ᱟᱠᱚ ᱵᱟᱠᱚ ᱞᱟᱹᱭ ᱫᱟᱲᱮᱭᱟᱜᱼᱟ᱾ ᱚᱱᱟᱛᱮ ᱱᱤᱛᱭᱟᱱᱚᱱᱫᱚ ᱦᱮᱢᱵᱨᱚᱢ ᱡᱚᱠᱷᱚᱱ ᱵᱚᱸᱜᱟ ᱛᱟᱞᱟᱭᱮᱱᱟᱭ, ᱚᱱᱟᱜᱮ ᱧᱮᱞ ᱢᱟᱯᱮ, ᱯᱩᱨᱟᱹ ᱢᱟᱹᱡᱷᱤ ᱯᱟᱨᱜᱟᱱᱟ ᱢᱚᱦᱚᱞᱟᱜ ᱥᱚᱝᱜᱚᱴᱷᱚᱱ ᱪᱷᱤᱛᱤᱨ ᱵᱤᱛᱤᱨ ᱪᱟᱵᱟᱭᱮᱱᱟ᱾ ᱮᱡᱮᱱᱰᱟ ᱵᱟᱹᱱᱩᱜ ᱫᱚ᱾ ᱢᱤᱫᱴᱮᱱ ᱯᱟᱨᱯᱷᱮᱠᱴ ᱮᱡᱮᱱᱰᱟ ᱡᱩᱫᱤ ᱵᱟᱭ ᱥᱟᱢᱟᱝᱟ ᱡᱟᱦᱟᱸᱭ ᱜᱮ, ᱛᱟᱦᱚᱞᱮ ᱛᱚ ᱚᱱᱟ ᱫᱚ ᱪᱷᱤᱛᱤᱨ ᱵᱤᱛᱤᱨᱚᱜ ᱜᱮᱭᱟ᱾ ᱚᱱᱟ ᱦᱟᱞᱚᱛ ᱨᱮ ᱢᱮᱱᱟᱜ᱾ ᱢᱤᱫ ᱦᱚᱲ ᱫᱚᱠᱚ ᱞᱟᱹᱭᱫᱟ ᱢᱟᱹᱡᱷᱤ ᱯᱟᱨᱜᱟᱱᱟ ᱫᱚ ᱟᱞᱮ ᱫᱚ ᱟᱹᱫᱤᱵᱟᱹᱥᱤ ᱫᱷᱚᱨᱚᱢ ᱞᱮ ᱠᱷᱚᱡᱚᱜ ᱠᱟᱱᱟ᱾ ᱟᱪᱪᱷᱟ, ᱢᱤᱫ ᱦᱚᱲ ᱯᱟᱨᱜᱟᱱᱟ ᱵᱟᱵᱟ ᱫᱚᱠᱚ ᱞᱟᱹᱭᱫᱟ ᱟᱞᱮ ᱫᱚ ᱥᱟᱹᱨᱤ ᱫᱷᱚᱨᱚᱢ ᱞᱮ ᱠᱷᱚᱡᱚᱜ ᱠᱟᱱᱟ᱾ ᱟᱨ ᱢᱤᱫ ᱦᱚᱲ ᱫᱚ ᱞᱟᱹᱭᱫᱟᱭ ᱥᱟᱨᱱᱟ ᱫᱷᱚᱨᱚᱢ ᱞᱮ ᱠᱷᱚᱡᱚᱜ ᱠᱟᱱᱟ᱾ ᱟᱨ ᱫᱳᱥ ᱫᱚ ᱟᱞᱮ ᱥᱮᱸᱜᱮᱞ ᱯᱮ ᱢᱮᱛᱟᱞᱮ ᱠᱟᱱᱟ ᱡᱮ ᱱᱩᱠᱩ ᱫᱳᱥᱤᱫᱟᱨ ᱠᱟᱱᱟ ᱠᱚ, ᱥᱚᱢᱟᱡᱽ ᱠᱚ ᱨᱟᱹᱯᱩᱫ ᱮᱫᱟ᱾ ᱟᱨ ᱟᱯᱮ ᱫᱚᱯᱮ ᱪᱤᱠᱟᱹᱭᱮᱫᱟ ᱵᱚᱭᱦᱟ? ᱞᱟᱡᱟᱣ ᱵᱟᱹᱱᱩᱜ ᱛᱟᱯᱮᱭᱟ? ᱡᱮ ᱛᱤᱠᱤᱱ ᱵᱮᱲᱟ ᱫᱚᱯᱮ ᱞᱟᱹᱭᱟ ᱟᱞᱮ ᱥᱚᱢᱟᱡᱽ ᱥᱚᱝᱜᱚᱴᱷᱚᱱ ᱠᱟᱱᱟ, ᱟᱨ ᱧᱤᱫᱟᱹ ᱮᱱ ᱠᱷᱟᱱ ᱜᱮ ᱟᱯᱮ ᱫᱚ ᱦᱟᱱᱮ ᱨᱟᱡᱽᱱᱳᱭᱛᱤᱠ ᱫᱚᱞᱟᱜ ᱚᱱᱟ ᱜᱩᱞᱟᱢᱤ ᱟᱨ ᱪᱟᱢᱪᱟᱜᱤᱨᱤ ᱯᱮ ᱪᱟᱞᱟᱜ ᱜᱮᱭᱟ᱾ ᱵᱩᱡᱷᱟᱹᱜ ᱠᱟᱱᱟ ᱟᱯᱮ ᱜᱮᱯᱮ ᱠᱟᱹᱢᱤ ᱠᱟᱱᱟ ᱱᱚᱣᱟ᱾ ᱵᱟᱠᱷᱟᱡ ᱱᱤᱛ ᱛᱮ ᱟᱞᱮ ᱥᱮᱸᱜᱮᱞ ᱵᱟᱞᱟ ᱡᱟᱦᱟᱸ ᱛᱤᱱᱟᱹᱜ ᱞᱮ ᱡᱩᱢᱤᱫ ᱠᱟᱜ ᱠᱚᱣᱟ ᱦᱚᱲ, ᱟᱞᱮ ᱫᱚ ᱮᱠᱫᱚᱢ ᱠᱮᱴᱮᱡ ᱞᱮᱠᱟᱞᱮ ᱡᱩᱢᱤᱫ ᱠᱟᱜ ᱠᱚᱣᱟ᱾ ᱚᱱᱟ ᱠᱷᱟᱹᱛᱤᱨ ᱛᱮ ᱱᱤᱛᱚᱜ ᱥᱮᱸᱜᱮᱞ ᱵᱟᱞᱟ ᱟᱹᱰᱤ ᱚᱲᱟᱜ ᱨᱮᱜᱮ ᱱᱤᱛᱚᱜ ᱵᱮᱨᱮᱞ ᱫᱟᱜ ᱛᱮᱜᱮ ᱵᱚᱸᱜᱟ ᱵᱩᱨᱩ ᱦᱩᱭᱩᱜ ᱠᱟᱱᱟ᱾ ᱟᱞᱮᱭᱟᱜ ᱠᱚᱱᱥᱮᱯᱴ ᱛᱮ ᱱᱤᱛᱚᱜ ᱦᱚᱸ ᱠᱟᱹᱢᱤ ᱪᱟᱞᱟᱜ ᱠᱟᱱᱛᱮ ᱱᱤᱛ ᱦᱚᱸ ᱥᱟᱨᱱᱟ ᱫᱷᱚᱨᱚᱢ ᱵᱟᱨᱭᱟ ᱥᱴᱮᱴ ᱠᱷᱚᱱ ᱞᱮ ᱡᱤᱛᱠᱟᱹᱨ ᱫᱟᱲᱮ ᱠᱟᱫᱟ᱾ ᱚᱱᱩᱥᱚᱝᱥᱟ ᱠᱟᱛᱮ ᱞᱮ ᱵᱟᱨᱭᱟ ᱥᱴᱮᱴ ᱠᱷᱚᱱ ᱞᱮ ᱵᱷᱟᱨᱚᱛ ᱥᱚᱨᱠᱟᱨ ᱞᱮ ᱵᱷᱮᱡᱟ ᱟᱫᱮᱭᱟ᱾ ᱩᱠᱩᱨ ᱟᱥᱮᱠᱟ, ᱢᱟᱹᱡᱷᱤ ᱯᱟᱨᱜᱟᱱᱟ ᱢᱚᱦᱚᱞ, ᱨᱟᱭᱴᱟᱨ ᱮᱥᱳᱥᱤᱭᱮᱥᱚᱱ, ᱱᱩᱠᱩ ᱠᱚ ᱪᱮᱫ ᱠᱚ ᱪᱤᱠᱟᱹ ᱠᱮᱫᱟ? ᱫᱤᱞᱞᱤ ᱨᱮ ᱛᱚ ᱠᱚ ᱥᱮᱱ ᱵᱟᱲᱟᱭᱮᱱᱟ, ᱢᱤᱫ ᱫᱤᱱ ᱫᱚᱢᱮ ᱫᱚᱱ ᱵᱟᱲᱟ ᱠᱟᱛᱮ ᱠᱚ ᱥᱮᱱ ᱮᱱᱟ ᱫᱤᱞᱞᱤ᱾ ᱚᱱᱟ ᱨᱮᱱᱟᱜ ᱨᱮᱡᱟᱞᱴ ᱪᱮᱫ? ᱚᱸᱰᱮ ᱠᱚ ᱠᱷᱟᱹᱯᱟᱹᱨᱤ, ᱠᱟᱹᱭᱡᱟᱹ ᱠᱷᱟᱹᱯᱟᱹᱨᱤ ᱥᱳᱥᱟᱞ ᱢᱤᱰᱤᱭᱟ ᱨᱮ ᱧᱮᱞᱚᱜ ᱠᱟᱱᱟ, ᱟᱠᱚ ᱛᱟᱞᱟ ᱨᱮᱜᱮ ᱠᱟᱹᱭᱡᱟᱹ ᱠᱷᱟᱹᱯᱟᱹᱨᱤ ᱠᱟᱛᱮ ᱠᱚ ᱦᱮᱡ ᱮᱱᱟ᱾ ᱦᱮᱸ? ᱟᱨ ᱵᱟᱝᱢᱟ ᱯᱮ ᱞᱟᱹᱭᱟ ᱢᱟᱨᱟᱝ ᱢᱟᱨᱟᱝ ᱫᱚᱢᱠᱚᱭ ᱜᱮᱭᱟ ᱯᱮ, ᱟᱯᱮ ᱫᱚ ᱵᱟᱯᱮ ᱫᱟᱲᱮᱭᱟᱜᱼᱟ ᱡᱚᱠᱷᱚᱱ ᱟᱲᱟᱜ ᱜᱤᱰᱤ ᱠᱟᱜ ᱯᱮ ᱥᱮ ᱚᱱᱠᱟ᱾ ᱟᱫᱚ ᱦᱚᱸᱜᱼᱚ ᱱᱚᱣᱟ ᱠᱚ ᱡᱩᱫᱤ ᱟᱵᱚ ᱵᱚ ᱢᱮᱛᱟ ᱠᱚ ᱨᱮᱦᱚᱸ, ᱮᱜᱮᱨ ᱠᱚ ᱨᱮᱦᱚᱸ, ᱱᱩᱠᱩᱣᱟᱜ ᱫᱚ ᱪᱟᱢᱲᱟ, ᱢᱟᱱᱮ ᱢᱟᱹᱱᱢᱤᱭᱟᱜ ᱪᱟᱢᱲᱟ ᱫᱚ ᱵᱟᱝ᱾ ᱵᱟᱠᱷᱟᱡ ᱫᱚᱠᱚ ᱞᱟᱹᱭ ᱠᱮᱭᱟ ᱛᱚ ᱡᱮ, ᱦᱮᱸ, ᱥᱚᱛᱛᱤ ᱛᱚ ᱥᱮᱸᱜᱮᱞ ᱵᱟᱞᱟ ᱱᱤᱱᱟᱹᱜ ᱠᱚ ᱢᱮᱛᱟ ᱵᱚᱱ ᱠᱟᱱᱟ, ᱴᱷᱤᱠ ᱜᱮᱭᱟ, ᱟᱠᱚ ᱠᱚ ᱡᱩᱢᱤᱫ, ᱟᱵᱚ, ᱟᱠᱚ ᱠᱚ ᱡᱩᱢᱤᱫ ᱠᱚᱣᱟ ᱥᱟᱱᱛᱟᱲ ᱟᱹᱫᱤᱵᱟᱹᱥᱤ ᱠᱚ, ᱵᱟᱠᱷᱟᱡ ᱟᱵᱚ ᱵᱚ ᱡᱩᱢᱤᱫ ᱠᱚᱣᱟ᱾ ᱩᱠᱩᱨ ᱵᱟᱯᱮ ᱫᱟᱲᱮᱭᱟᱜ ᱫᱚ ᱡᱩᱢᱤᱫ᱾ ᱟᱫᱚ ᱦᱚᱸᱜᱼᱚ ᱱᱚᱣᱟ ᱠᱚ ᱟᱵᱚ ᱵᱚ ᱢᱮᱛᱟ ᱠᱚ ᱠᱷᱟᱱ ᱜᱮ, ᱟᱫᱚ ᱟᱠᱚ ᱫᱚ ᱦᱟᱱᱮ ᱛᱟᱭᱱᱚᱢ ᱛᱮᱠᱚ ᱫᱟᱹᱲᱟ᱾ ᱚᱱᱟᱛᱮ ᱥᱳᱥᱟᱞ ᱢᱤᱰᱤᱭᱟ ᱨᱮ ᱥᱮ ᱠᱳᱱᱳ ᱟᱵᱚᱣᱟᱜ ᱥᱳᱥᱟᱞ ᱢᱤᱰᱤᱭᱟ ᱨᱮ ᱠᱳᱱᱳ ᱫᱤᱱ ᱥᱮᱸᱜᱮᱞ ᱵᱟᱞᱟ ᱥᱟᱢᱟᱝ ᱫᱚᱦᱚ ᱠᱟᱛᱮ ᱵᱟᱠᱚ ᱰᱤᱵᱮᱴ ᱟᱠᱟᱫᱟ᱾ ᱱᱩᱠᱩ ᱵᱚᱛᱚᱨ ᱢᱮᱱᱟᱜ ᱛᱟᱠᱚᱣᱟ, ᱡᱚᱛᱚ ᱦᱚᱲ ᱵᱟᱰᱟᱭ ᱠᱚ ᱟᱞᱮ ᱫᱚ ᱜᱩᱞᱟᱢ ᱜᱮᱞᱮ ᱠᱩᱥᱤᱭᱟᱜ ᱠᱟᱱᱟ, ᱚᱱᱟᱛᱮ ᱵᱟᱞᱮ ᱨᱚᱲᱟ᱾ ᱢᱟᱱᱮ ᱛᱟᱭᱱᱚᱢ ᱨᱮᱠᱚ ᱨᱚᱲᱟ, ᱢᱮᱱᱠᱷᱟᱱ ᱥᱟᱢᱟᱝ ᱥᱟᱢᱟᱝ ᱢᱤᱫᱴᱮᱱ ᱰᱤᱵᱮᱴ ᱨᱮᱫᱚ ᱵᱟᱠᱚ ᱦᱤᱡᱩᱜᱼᱟ ᱛᱤᱥ ᱦᱚᱸ᱾ ᱢᱤᱫ ᱫᱤᱱ ᱦᱚᱸ ᱵᱟᱹᱧ ᱧᱮᱞ ᱞᱮᱫ ᱠᱚᱣᱟ ᱱᱩᱠᱩ ᱦᱚᱲ ᱰᱤᱵᱮᱴ ᱨᱮ, ᱡᱮ ᱦᱮᱸ, ᱪᱚᱞᱚ ᱛᱟᱦᱞᱮ ᱟᱵᱚ ᱥᱮᱸᱜᱮᱞ ᱵᱟᱞᱟ ᱦᱚᱲ ᱥᱟᱶ ᱥᱟᱢᱟᱝ ᱥᱟᱢᱟᱝ, ᱡᱮᱢᱚᱱ ᱴᱤᱵᱷᱤ ᱨᱮ ᱦᱩᱭᱩᱜ ᱜᱮᱭᱟ, ᱥᱤᱯᱤᱮᱢ, ᱠᱚᱝᱜᱨᱮᱥ, ᱵᱤᱡᱮᱯᱤ, ᱮᱴᱟᱜ ᱮᱴᱟᱜ ᱥᱚᱝᱜᱚᱴᱷᱚᱱ ᱫᱚᱦᱚ ᱠᱟᱛᱮ ᱵᱤᱵᱷᱤᱱᱱᱚ ᱦᱚᱲᱟᱜ ᱟᱠᱚᱣᱟᱜ ᱢᱚᱛᱟᱢᱚᱛ ᱠᱚ ᱥᱟᱢᱟᱝᱟ, ᱰᱤᱵᱮᱴ ᱨᱮᱠᱚ ᱦᱤᱡᱩᱜ ᱜᱮᱭᱟ, ᱫᱤᱱᱟᱹᱢ ᱦᱩᱭᱩᱜ ᱜᱮᱭᱟ ᱚᱱᱟ ᱰᱤᱵᱮᱴ᱾ ᱟᱨ ᱟᱵᱚᱣᱟᱜ ᱥᱚᱢᱟᱡᱽ ᱵᱮᱵᱚᱥᱛᱷᱟ, ᱟᱵᱚᱣᱟᱜ ᱥᱚᱢᱟᱡᱽ ᱥᱩᱥᱟᱹᱨᱤᱭᱟᱹ ᱠᱚᱫᱚ ᱱᱩᱠᱩ ᱫᱚ ᱵᱚᱛᱚᱨ ᱢᱮᱱᱟᱜᱼᱟ, ᱡᱮᱛᱮ ᱜᱮᱛᱚ ᱡᱟᱞ ᱪᱟᱴᱚᱜ ᱜᱮᱭᱟ᱾ ᱩᱱᱤ ᱪᱮᱫ ᱵᱟᱰᱟᱭ ᱛᱮ ᱡᱮ ᱰᱤᱵᱮᱴ ᱨᱮ ᱦᱤᱡᱩᱜᱼᱟᱭ? ᱟᱫᱷ ᱜᱷᱚᱱᱴᱟ ᱦᱚᱸ ᱵᱟᱝ ᱦᱩᱭᱩᱜᱼᱟ, ᱰᱤᱵᱮᱴ ᱠᱷᱚᱱ ᱠᱚ ᱫᱟᱹᱲᱟ ᱱᱩᱠᱩ ᱫᱚ᱾ ᱡᱩᱫᱤ ᱵᱚ ᱠᱚᱥᱪᱮᱱ ᱠᱚᱣᱟ ᱡᱮ ᱟᱥᱮᱠᱟ ᱢᱟ 1925 ᱥᱟᱞ ᱠᱷᱚᱱᱮ ᱡᱟᱱᱟᱢ ᱟᱠᱟᱱᱟᱭ, 2025 ᱦᱩᱭᱮᱱᱟ, ᱪᱮᱫ ᱪᱤᱠᱟᱹ ᱠᱟᱫᱟ ᱟᱥᱮᱠᱟ, ᱱᱚᱣᱟ ᱨᱮᱱᱟᱜ ᱵᱟᱭᱳᱰᱟᱴᱟ ᱮᱢᱚᱜ ᱯᱮᱥᱮ᱾ ᱪᱮᱫ ᱮ ᱠᱟᱹᱢᱤ ᱠᱟᱫᱟᱭ? ᱛᱚ ᱪᱮᱫᱟᱜ ᱚᱱᱟ ᱥᱚᱝᱜᱚᱴᱷᱚᱱ ᱵᱟᱧᱪᱟᱣ ᱯᱮ ᱫᱚᱦᱚ ᱟᱠᱟᱫᱟ? ᱚᱱᱟ ᱠᱟᱹᱢᱤ ᱜᱮ ᱡᱩᱫᱤ ᱵᱟᱭ ᱫᱟᱲᱮᱭᱟᱜ ᱠᱷᱟᱱ, ᱛᱟᱦᱞᱮ ᱥᱚᱝᱜᱚᱴᱷᱚᱱ ᱪᱟᱵᱟ ᱠᱟᱜ ᱯᱮ, ᱮᱴᱟᱜ ᱥᱚᱝᱜᱚᱴᱷᱚᱱ ᱵᱮᱱᱟᱣ ᱯᱮ, ᱵᱮᱥᱟᱜ ᱥᱚᱝᱜᱚᱴᱷᱚᱱ ᱨᱮ ᱜᱚᱲᱚᱜ ᱯᱮ᱾ ᱚᱱᱠᱟ ᱜᱮ ᱡᱩᱫᱤ ᱵᱚ ᱠᱩᱞᱤ ᱠᱚᱣᱟ, ᱢᱟᱹᱡᱷᱤ ᱯᱟᱨᱜᱟᱱᱟ ᱢᱚᱦᱚᱞᱟᱜ ᱪᱮᱫ ᱢᱮᱱ ᱮᱡᱮᱱᱰᱟ, ᱡᱮ ᱡᱚᱛᱚ ᱢᱟᱱᱮ ᱦᱚᱲ ᱠᱚ ᱡᱩᱢᱤᱫᱚᱜᱼᱟ, ᱮᱡᱮᱱᱰᱟ ᱯᱷᱤᱠᱥ ᱛᱟᱯᱮ, ᱟᱯᱮ ᱜᱮᱯᱮ ᱨᱮᱯᱮᱫ ᱠᱟᱱ ᱫᱚ᱾ ᱟᱫᱚ ᱦᱚᱸᱜᱼᱚ ᱱᱚᱣᱟ ᱠᱚ ᱟᱵᱚ ᱵᱩᱡᱷᱟᱹᱣ ᱦᱩᱭᱩᱜᱼᱟ᱾ ᱡᱟᱠ, ᱟᱫᱚ 10 ᱵᱟᱡᱟᱣ ᱮᱱᱟ, ᱥᱚᱢᱟᱡᱟᱜ ᱠᱟᱛᱷᱟ ᱞᱟᱹᱭ ᱞᱟᱹᱭ ᱛᱮ ᱠᱟᱹᱴᱤᱡ ᱤᱧ ᱪᱟᱞᱟᱣᱱᱟ ᱮᱴᱟᱜ ᱥᱮᱫ᱾ ᱡᱟᱭᱦᱳᱠ, ᱤᱧᱟᱹᱜ ᱢᱮᱱ ᱫᱚ ᱱᱤᱭᱟᱹ ᱠᱟᱱᱟ, ᱥᱚᱢᱟᱡᱽ ᱵᱟᱧᱪᱟᱣ ᱞᱟᱹᱜᱤᱫ ᱫᱚ ᱥᱮᱸᱜᱮᱞ ᱜᱮ ᱫᱟᱲᱮᱭᱟᱜᱼᱟᱭ, ᱟᱵᱚᱭᱤᱡ ᱢᱟᱱ ᱡᱤᱣᱮᱫ ᱵᱚᱸᱜᱟ ᱜᱮ ᱫᱟᱲᱮᱭᱟᱜᱼᱟᱭ᱾ ᱚᱱᱟᱛᱮ ᱫᱮᱞᱟ ᱵᱚᱭᱦᱟ, ᱱᱤᱛ ᱦᱚᱸ ᱥᱚᱢᱚᱭ ᱢᱮᱱᱟᱜ ᱛᱮ ᱟᱯᱮ ᱡᱮᱛᱮ ᱦᱟᱱᱛᱮ ᱱᱟᱛᱮ ᱥᱚᱝᱜᱚᱴᱷᱚᱱ ᱵᱟᱝ ᱠᱚᱨᱟᱣ ᱠᱟᱛᱮ ᱢᱤᱫᱴᱮᱱ ᱡᱟᱭᱜᱟ ᱨᱮᱵᱚ ᱦᱤᱡᱩᱜ ᱢᱟ᱾ ᱚᱱᱛᱚᱛᱚ ᱯᱚᱠᱠᱷᱮ ᱮᱡᱮᱱᱰᱟ ᱢᱤᱫᱚᱜ ᱢᱟ ᱥᱮ᱾ ᱡᱮᱛᱮ ᱦᱚᱲ ᱜᱮᱵᱚ ᱞᱟᱹᱭᱟ, ᱦᱮᱸ, ᱟᱞᱮᱭᱟᱜ ᱫᱷᱚᱨᱚᱢ ᱠᱳᱰ ᱞᱟᱹᱠᱛᱤᱜᱼᱟ, ᱥᱟᱨᱱᱟ ᱫᱷᱚᱨᱚᱢ ᱠᱳᱰ, ᱚᱱᱟ ᱥᱟᱶ ᱥᱟᱶᱛᱮ ᱟᱞᱮᱭᱟᱜ ᱡᱷᱟᱲᱠᱷᱚᱸᱰ ᱫᱤᱥᱚᱢ ᱨᱮ ᱨᱟᱡᱽ ᱵᱷᱟᱥᱟ ᱞᱟᱹᱠᱛᱤᱜᱼᱟ, ᱱᱚᱣᱟ ᱢᱤᱫᱴᱮᱱ ᱨᱚᱲ ᱢᱟᱵᱚ ᱥᱮ᱾ ᱱᱚᱣᱟ ᱨᱚᱲ ᱛᱮᱫᱚ ᱵᱟᱵᱚ ᱦᱩᱰᱤᱧᱚᱜᱼᱟ᱾ ᱡᱟᱦᱟᱸᱭ ᱟᱥᱮᱠᱟᱭ ᱢᱮᱱᱟᱭ, ᱡᱟᱦᱟᱸᱭ ᱢᱟᱹᱡᱷᱤ ᱯᱟᱨᱜᱟᱱᱟ ᱢᱮᱱᱟᱭ, ᱨᱟᱭᱴᱟᱨ ᱮᱥᱳᱥᱤᱭᱮᱥᱚᱱ, ᱟᱨᱚ ᱡᱟᱦᱟᱸ ᱛᱤᱱᱟᱹᱜ ᱵᱚ ᱵᱮᱱᱟᱣ ᱠᱟᱫᱟ ᱥᱚᱝᱜᱚᱴᱷᱚᱱ, ᱢᱤᱫᱴᱮᱱ ᱨᱚᱲ ᱢᱟᱵᱚ᱾ ᱡᱮᱢᱚᱱ ᱠᱩᱲᱢᱤ ᱠᱚ ᱞᱟᱹᱭᱫᱟ ᱟᱞᱮ ST ᱟᱞᱮ, ᱡᱚᱛᱚ ᱦᱚᱲ ᱜᱮᱠᱚ ᱞᱟᱹᱭᱫᱟ, ᱟᱵᱚ ᱦᱚᱸᱵᱚ ᱞᱟᱹᱭ ᱢᱟ ᱱᱚᱣᱟ ᱠᱟᱛᱷᱟ᱾ ᱛᱚᱵᱮ ᱜᱮ ᱫᱟᱲᱮ ᱵᱩᱡᱷᱟᱹᱜᱼᱟ, ᱧᱮᱞᱟ ᱠᱚ ᱦᱚᱲ, ᱚᱱᱟ ᱫᱟᱲᱮ ᱛᱮ ᱵᱚᱛᱚᱨᱚᱜᱼᱟ ᱠᱚ᱾ ᱢᱟ ᱟᱫᱚ ᱱᱤᱱᱟᱹᱜ ᱜᱮ ᱨᱚᱲ ᱠᱟᱛᱮ ᱥᱟᱱᱟᱢ ᱠᱚᱜᱮ ᱫᱚᱦᱲᱟ ᱛᱮ ᱡᱚᱦᱟᱨ᱾